ᱡᱚᱦᱟᱨ, SNB live ᱨᱮ ᱥᱟᱱᱟᱢ ᱠᱚ ᱥᱟᱹᱜᱩᱱ ᱫᱟᱨᱟᱢ, ᱤᱧ ᱫᱮᱵᱟᱥᱤᱥ᱾ ᱛᱮᱦᱮᱧ ᱵᱚᱱ ᱠᱟᱛᱷᱟᱜᱼᱟ ᱵᱟᱯᱞᱟ ᱨᱮᱱᱟᱜ ᱯᱩᱭᱞᱩ ᱡᱟᱦᱟᱸ ᱫᱚ ᱨᱟᱭᱵᱟᱨ ᱤᱫᱤ ᱠᱟᱛᱮ᱾ ᱮᱱᱠᱷᱟᱱ ᱛᱮᱦᱮᱧ ᱵᱚᱱ ᱠᱟᱛᱷᱟᱜᱼᱟ ᱨᱟᱭᱵᱟᱨ ᱪᱮᱫ ᱠᱟᱱᱟ, ᱨᱟᱭᱵᱟᱨ ᱚᱠᱟ ᱞᱮᱠᱟ ᱠᱚ ᱨᱟᱭᱵᱟᱨᱚᱜᱼᱟ ᱥᱮ ᱚᱠᱟ ᱞᱮᱠᱟ ᱱᱚᱣᱟ ᱨᱮ ᱠᱨᱟᱭᱴᱮᱨᱤᱭᱟ ᱢᱮᱱᱟᱜ ᱟᱠᱟᱫᱟ, ᱚᱠᱟ ᱞᱮᱠᱟᱱ ᱦᱚᱲ ᱠᱚ ᱨᱟᱭᱵᱟᱨᱚᱜᱼᱟ, ᱚᱠᱟ ᱞᱮᱠᱟᱱ ᱦᱚᱲ ᱠᱚᱫᱚ ᱵᱟᱝ ᱠᱚ ᱨᱟᱭᱵᱟᱨ ᱫᱟᱲᱮᱭᱟᱜᱼᱟ᱾ ᱠᱟᱛᱷᱟᱜ ᱟᱵᱚᱱ ᱰᱤᱴᱮᱞᱥ ᱛᱮ ᱱᱚᱣᱟ ᱠᱚ ᱤᱫᱤ ᱠᱟᱛᱮ᱾ ᱛᱮᱦᱮᱧ ᱟᱵᱚ ᱥᱟᱶᱛᱮ ᱡᱚᱯᱲᱟᱣ ᱨᱮ ᱢᱮᱱᱟᱜ ᱟᱠᱟᱫᱮᱭᱟ ᱡᱟᱣ ᱫᱤᱱ ᱞᱮᱠᱟᱜᱮ ᱪᱚᱱᱰᱤᱪᱚᱨᱚᱱ ᱜᱚᱢᱠᱮ ᱡᱚᱯᱲᱟᱣ ᱨᱮ ᱢᱮᱱᱟᱜ ᱟᱠᱟᱫᱮᱭᱟ, ᱢᱤᱫ ᱢᱟᱹᱡᱷᱤ ᱵᱟᱵᱟ, ᱚᱱᱟ ᱥᱟᱶᱛᱮ ᱚᱱᱚᱞᱤᱭᱟᱹ ᱜᱚᱢᱠᱮ᱾ ᱜᱚᱢᱠᱮ, ᱱᱚᱣᱟ ᱪᱮᱱᱮᱞ ᱨᱮ ᱥᱟᱹᱜᱩᱱ ᱫᱟᱨᱟᱢ, ᱚᱱᱟ ᱥᱟᱶᱛᱮ ᱡᱚᱦᱟᱨ᱾ ᱡᱚᱦᱟᱨ ᱜᱚᱸᱥᱟᱭ ᱢᱟᱨᱟᱝ ᱵᱩᱨᱩ, ᱡᱚᱦᱟᱨ ᱜᱮ᱾ ᱮᱠᱟᱞ ᱦᱚᱸ, ᱮᱱᱠᱷᱟᱱ ᱵᱟᱯᱞᱟ ᱞᱟᱦᱟᱨᱮ ᱡᱷᱚᱛᱚ ᱠᱷᱚᱱᱟᱜ ᱯᱩᱭᱞᱩ ᱡᱟᱦᱟᱸ ᱠᱟᱹᱢᱤ ᱦᱚᱨᱟ, ᱚᱱᱟ ᱫᱚ ᱦᱩᱭᱩᱜ ᱠᱟᱱᱟ ᱨᱟᱭᱵᱟᱨ, ᱨᱟᱭᱵᱟᱨᱟ᱾ ᱮᱱᱠᱷᱟᱱ ᱱᱚᱣᱟ ᱨᱟᱭᱵᱟᱨ ᱪᱮᱫ ᱠᱟᱱᱟ? ᱦᱮᱸ, ᱨᱟᱭᱵᱟᱨ ᱫᱚ ᱱᱚᱝᱠᱟ ᱠᱟᱱᱟ, ᱟᱵᱚ ᱥᱚᱢᱟᱡᱽ, ᱥᱟᱱᱛᱟᱲ ᱥᱚᱢᱟᱡᱽ ᱨᱮᱫᱚ, ᱥᱟᱱᱛᱟᱲ ᱥᱚᱢᱟᱡᱽ ᱨᱮ ᱨᱟᱭᱵᱟᱨ ᱫᱚ ᱦᱩᱭᱩᱜ ᱠᱟᱱᱟ ᱱᱚᱝᱠᱟᱱ ᱡᱤᱱᱤᱥ, ᱡᱟᱦᱟᱸ ᱫᱚ ᱞᱟᱹᱭ ᱟᱵᱚᱱ ᱡᱮ ᱵᱤᱱ ᱠᱟᱨᱛᱮ ᱢᱤᱫᱴᱟᱝ ᱱᱟᱯᱟᱭ ᱠᱟᱹᱢᱤ, ᱢᱟᱱᱮ ᱱᱤᱛᱚᱜ ᱫᱚ ᱟᱵᱚ ᱦᱚᱸ ᱫᱤᱠᱩ ᱪᱷᱟᱸᱴ ᱧᱚᱜ ᱵᱚᱱ ᱪᱷᱟᱴᱚᱜ ᱠᱟᱱᱟ, ᱟᱫᱚ ᱚᱱᱟᱛᱤᱧ ᱞᱟᱹᱭ ᱮᱫᱟ, ᱯᱩᱱᱱᱚ, ᱡᱟᱦᱟᱸ ᱠᱚ ᱢᱮᱛᱟᱜᱼᱟ ᱯᱩᱱᱱᱤᱭ ᱫᱟᱹᱧ, ᱵᱤᱱ ᱪᱷᱟᱸᱴ ᱛᱮ, ᱵᱤᱱ ᱤᱭᱟᱹᱛᱮ ᱨᱟᱭᱵᱟᱨ ᱮᱫᱟᱭ, ᱢᱟᱱᱮ ᱵᱤᱱ ᱡᱟᱦᱟᱱᱟᱜ ᱠᱟᱨ ᱛᱮ ᱟᱨ ᱪᱮᱫ, ᱵᱤᱱ ᱯᱚᱭᱥᱟ ᱴᱟᱠᱟ ᱦᱟᱛᱟᱣ ᱠᱟᱛᱮ, ᱚᱱᱟ ᱫᱚ ᱠᱚ ᱢᱮᱱᱟ ᱯᱩᱱᱱᱤ ᱠᱤᱫᱟᱹᱧ ᱱᱚᱣᱟ ᱡᱚᱱᱚᱢ ᱨᱮ, ᱱᱩᱠᱤᱱᱤᱧ ᱨᱟᱭᱵᱟᱨᱟᱜ ᱠᱤᱱᱟᱹ᱾ ᱟᱫᱚ ᱨᱟᱭᱵᱟᱨ ᱫᱚ ᱱᱮᱛᱟᱨ ᱫᱚ ᱟᱭᱢᱟ ᱥᱮᱱ ᱠᱷᱚᱱ ᱠᱚ ᱞᱟᱹᱭᱟ, ᱟᱭᱢᱟ ᱨᱚᱠᱚᱢ ᱠᱟᱛᱷᱟ ᱠᱚ, ᱤᱧ ᱦᱚᱸ ᱵᱟᱹᱧ ᱵᱟᱲᱟᱭ ᱠᱟᱱ ᱛᱟᱦᱮᱱᱟ᱾ ᱟᱫᱚ ᱩᱱᱠᱩ ᱥᱮᱫ ᱫᱚ ᱚᱱᱠᱟ ᱜᱮ ᱪᱚᱞ ᱢᱮᱱᱟᱜᱼᱟ᱾ ᱡᱮᱢᱚᱱ ᱟᱞᱮ ᱥᱮᱱ ᱫᱚ ᱨᱟᱭᱵᱟᱹᱥᱭᱟᱹ ᱠᱚ ᱞᱟᱹᱭᱟ, ᱥᱮ ᱨᱟᱭᱵᱟᱨ ᱛᱤᱱᱤ, ᱥᱮ ᱨᱟᱭᱵᱟᱨ ᱦᱟᱲᱟᱢ, ᱱᱚᱝᱠᱟ ᱠᱚ ᱞᱟᱹᱭᱟ᱾ ᱢᱮᱱᱠᱷᱟᱱ ᱱᱟᱢᱟᱞ ᱫᱤᱥᱚᱢ ᱥᱮᱫ ᱤᱧ ᱟᱸᱡᱚᱢ ᱠᱮᱫᱟ ᱛᱟᱞᱟ ᱵᱟᱥᱟ᱾ ᱱᱚᱣᱟ ᱠᱟᱛᱷᱟ ᱫᱚᱠᱚ ᱢᱮᱛᱟᱜ ᱠᱟᱱᱟ ᱛᱟᱞᱟ ᱵᱟᱥᱟ, ᱢᱟᱱᱮ ᱵᱟᱨ ᱦᱚᱲ ᱨᱮᱱ ᱛᱟᱞᱟᱢᱟᱞᱟ ᱨᱮᱱ ᱢᱤᱫ ᱦᱚᱲ, ᱱᱩᱭ ᱜᱮ ᱦᱩᱭᱩᱜ ᱠᱟᱱᱟ ᱨᱟᱭᱵᱟᱨᱤ᱾ ᱟᱫᱚ ᱨᱟᱭᱵᱟᱨ ᱠᱚᱫᱚ ᱠᱚ ᱥᱚᱱᱫᱷᱟᱱᱟ ᱡᱮ ᱢᱤᱫᱴᱮᱱ ᱟᱛᱳ ᱨᱮ ᱠᱩᱲᱤ ᱜᱤᱫᱽᱨᱟᱹᱭ ᱦᱟᱨᱟᱣ ᱠᱟᱱᱟ, ᱛᱟᱦᱞᱮ ᱟᱨ ᱮᱴᱟᱜ ᱟᱛᱳ ᱨᱮᱱ ᱠᱚᱲᱟ ᱜᱤᱫᱽᱨᱟᱹ ᱚᱠᱚᱭ ᱠᱚ ᱚᱱᱠᱟ ᱩᱯᱚᱡᱩᱠᱛᱚ ᱢᱮᱱᱟᱜ ᱠᱚᱣᱟ, ᱢᱟᱱᱮ ᱡᱩᱨᱤᱜ ᱞᱮᱠᱟ ᱟᱨ ᱪᱮᱫ᱾ ᱥᱮ ᱠᱩᱲᱤ ᱜᱤᱫᱽᱨᱟᱹᱭ ᱦᱟᱨᱟᱣ ᱠᱟᱱᱟ, ᱛᱟᱦᱞᱮ ᱮᱴᱟᱜ ᱟᱛᱳ ᱨᱮᱱ ᱠᱚᱲᱟ ᱜᱤᱫᱽᱨᱟᱹ ᱧᱮᱞ ᱧᱮᱯᱮᱞ ᱮᱢᱱᱤ ᱫᱟᱬᱟ ᱵᱟᱲᱟ ᱦᱩᱭᱩᱜ ᱜᱮᱭᱟ ᱛᱚ, ᱦᱟᱱᱟ ᱱᱟᱣᱟ ᱤᱭᱟᱹᱛᱮ, ᱯᱮᱲᱟ ᱚᱲᱟᱜ ᱠᱚ ᱥᱮ ᱯᱟᱛᱟ ᱪᱷᱟᱛᱟ ᱠᱚ, ᱱᱚᱣᱟ ᱠᱚᱵᱚᱱ ᱥᱮᱱ ᱵᱟᱲᱟᱜ ᱜᱮᱭᱟ᱾ ᱥᱮ ᱢᱮᱱ ᱦᱚᱸᱠᱚ ᱢᱮᱛᱟ ᱠᱚᱜᱮᱭᱟ, ᱜᱟᱨᱡᱮᱱ ᱠᱚᱦᱚᱸ ᱠᱚ ᱢᱮᱱ ᱜᱮᱭᱟ, ᱢᱟ ᱦᱳ, ᱱᱚᱝᱠᱟ ᱢᱟᱹᱭ ᱥᱮ ᱵᱟᱹᱵᱩᱭ ᱦᱟᱨᱟᱣ ᱠᱟᱱᱟ, ᱛᱟᱦᱞᱮ ᱯᱮᱲᱟ ᱫᱚ ᱟᱛᱟᱝ ᱠᱚ ᱦᱩᱭᱩᱜ ᱫᱚ, ᱛᱟᱦᱞᱮ ᱚᱱᱠᱟ ᱡᱩᱫᱤ ᱥᱚᱱᱫᱷᱟᱱ ᱨᱮ ᱢᱮᱱᱟᱜ ᱠᱷᱟᱱ ᱠᱷᱚᱵᱚᱨ ᱤᱢᱟᱹᱧ ᱢᱮ᱾ ᱟᱫᱚ ᱨᱟᱭᱵᱟᱨ ᱫᱚ ᱥᱟᱫᱷᱟᱨᱚᱱᱚᱛᱚ ᱟᱵᱚ ᱦᱚᱲ ᱥᱚᱢᱟᱡᱽ ᱨᱮᱫᱚ ᱵᱤᱡᱳᱲ ᱫᱷᱟᱣ ᱜᱮᱠᱚ ᱨᱟᱭᱵᱟᱨᱟ ᱢᱤᱫ ᱦᱚᱲ ᱟᱨ ᱪᱮᱫ᱾ ᱢᱤᱫᱴᱟᱝ ᱦᱚᱲ ᱥᱟᱫᱷᱟᱨᱚᱱᱚᱛᱚ ᱵᱤᱡᱳᱲ ᱜᱮᱠᱚ ᱨᱟᱭᱵᱟᱨᱟ, ᱡᱳᱲ ᱫᱚ ᱵᱟᱠᱚ ᱨᱟᱭᱵᱟᱨᱟ᱾ ᱦᱚᱭᱛᱳ ᱢᱚᱱᱮ ᱠᱟᱜ ᱢᱮ ᱢᱤᱫ ᱫᱷᱟᱣ ᱨᱟᱭᱵᱟᱨ ᱠᱮᱫᱟ, ᱵᱟᱠᱷᱟᱡ ᱯᱮ ᱫᱷᱟᱣ, ᱵᱟᱠᱷᱟᱡ ᱢᱚᱬᱮ ᱫᱷᱟᱣ, ᱱᱚᱝᱠᱟ ᱟᱨ ᱪᱮᱫ᱾ ᱟᱨ ᱨᱟᱭᱵᱟᱨ ᱠᱟᱨ ᱛᱮᱫᱚ ᱩᱱᱠᱩ ᱫᱚ ᱡᱟᱦᱟᱸᱭ ᱨᱟᱭᱵᱟᱨ ᱮᱫᱟ ᱚᱱᱟ ᱵᱤᱱᱤᱢᱚᱭ ᱟᱨ ᱪᱮᱫ, ᱠᱟᱨ ᱛᱮᱫᱚ ᱩᱱᱤ ᱫᱚ ᱵᱟᱱᱟᱨ ᱯᱟᱦᱴᱟ ᱠᱷᱚᱱ ᱢᱤᱫᱴᱟᱝ ᱠᱟᱛᱮ ᱥᱟᱥᱟᱝ ᱫᱷᱩᱛᱤ ᱠᱚ ᱮᱢᱟᱭᱟ᱾ ᱟᱨ ᱥᱟᱥᱟᱝ ᱫᱷᱩᱛᱤ ᱛᱮᱫᱚᱭ ᱫᱟᱹᱦᱲᱤᱜᱼᱟ ᱟᱨ ᱵᱟᱱᱟᱨ ᱥᱮᱱᱟᱜ ᱠᱟᱛᱷᱟᱭ ᱮᱯᱮᱢ ᱪᱟᱯᱟᱞᱟ᱾ ᱚᱱᱟ ᱫᱚ ᱵᱟᱯᱞᱟ ᱦᱤᱞᱳᱜ ᱟᱨ ᱪᱮᱫ᱾ ᱵᱟᱯᱞᱟ ᱞᱟᱦᱟ ᱫᱚ ᱩᱱᱤ ᱫᱚ ᱪᱮᱫ ᱦᱚᱸ ᱵᱟᱭ ᱧᱟᱢᱟ, ᱥᱮᱱᱚᱜ ᱟᱭ, ᱦᱤᱡᱩᱜ ᱟᱭ, ᱡᱚᱢ ᱧᱩ, ᱦᱟᱺᱰᱤ ᱯᱟᱹᱣᱨᱟᱹ, ᱤᱱᱟᱹ ᱠᱚᱜᱮ ᱟᱨ ᱪᱮᱫ᱾ ᱟᱨ ᱚᱱᱟ ᱫᱚ ᱡᱚᱠᱷᱚᱱ ᱡᱚᱲᱟᱜᱼᱟ, ᱵᱟᱯᱞᱟ ᱡᱚᱲᱟᱣ ᱞᱮᱱᱠᱷᱟᱱ ᱟᱫᱚ ᱨᱟᱭᱵᱟᱨᱤᱡᱟᱜ ᱜᱮ ᱯᱩᱨᱟᱹ ᱫᱟᱭᱵᱷᱟᱨ ᱛᱟᱦᱮᱱ ᱛᱟᱭᱟ᱾ ᱟᱵᱚᱣᱟᱜ ᱫᱚ ᱟᱹᱰᱤ ᱠᱤᱪᱷᱩ ᱞᱚᱜᱚᱲ ᱵᱷᱚᱜᱚᱲ ᱤᱫᱤ ᱟᱹᱜᱩ ᱨᱮᱱᱟᱜ ᱮᱯᱮᱢ ᱪᱟᱯᱟᱞ ᱨᱮᱱᱟᱜ ᱵᱮᱯᱟᱨ ᱢᱮᱱᱟᱜᱼᱟ᱾ ᱟᱫᱚ ᱚᱱᱟ ᱫᱚ ᱠᱤᱱᱛᱩ ᱢᱤᱰᱤᱞ ᱢᱮᱱ ᱞᱮᱠᱟ ᱠᱟᱛᱮ ᱨᱟᱭᱵᱟᱨᱤᱡ ᱫᱚᱭ ᱠᱟᱹᱢᱤᱭᱟ᱾ ᱡᱟᱦᱟᱸ ᱯᱚᱱ ᱯᱟᱹᱱᱤ ᱠᱚ ᱥᱮ ᱪᱟᱹᱰᱤ ᱠᱚ ᱥᱮ ᱱᱚᱣᱟ ᱮᱸᱜᱟ ᱤᱛᱟᱹ, ᱡᱤᱭᱟᱹ ᱤᱛᱟᱹ, ᱵᱟᱨᱮ ᱤᱛᱟᱹ ᱠᱚ ᱥᱮ ᱪᱟᱣᱞᱮ ᱠᱚ ᱡᱟᱦᱟᱸ ᱠᱚ ᱞᱟᱜᱟᱜᱼᱟ ᱦᱟᱸᱰᱮ ᱟᱨ ᱪᱮᱫ, ᱡᱮᱢᱚᱱ ᱵᱟᱹᱨᱭᱟᱹᱛ ᱠᱚ ᱞᱟᱹᱜᱤᱫ ᱪᱟᱣᱞᱮ ᱤᱫᱤ ᱦᱩᱭᱩᱜᱼᱟ᱾ ᱦᱟᱺᱰᱤ ᱠᱚ ᱧᱟᱢ ᱛᱚ ᱵᱟᱹᱨᱭᱟᱹᱛ ᱠᱚᱫᱚ ᱨᱟᱹᱱᱩ ᱠᱚ, ᱛᱟᱦᱞᱮ ᱚᱠᱚᱭ ᱤᱫᱤᱭᱟᱭ? ᱩᱱᱤ ᱨᱟᱭᱵᱟᱨᱤᱡ ᱦᱚᱲᱮ ᱤᱫᱤᱭᱟ ᱥᱮ ᱨᱟᱭᱵᱟᱹᱥᱤᱭᱟᱹ ᱤᱫᱤᱭᱟ᱾ ᱟᱫᱚ ᱨᱟᱭᱵᱟᱹᱥᱤᱭᱟᱹ ᱫᱚ ᱡᱚᱵᱟᱨ ᱱᱚᱰᱮ ᱦᱤᱡᱩᱜᱼᱟ, ᱠᱩᱲᱤ ᱚᱲᱟᱜ ᱥᱮ ᱠᱚᱲᱟ ᱚᱲᱟᱜ, ᱩᱱᱤ ᱫᱚ ᱦᱮᱡ ᱥᱮᱱ ᱫᱚ ᱟᱫᱚ ᱛᱟᱦᱮᱱ ᱛᱟᱭ ᱜᱮᱭᱟ᱾ ᱟᱫᱚ ᱥᱟᱫᱷᱟᱨᱚᱱᱚᱛᱚ ᱧᱮᱞᱚᱜᱼᱟ ᱱᱚᱝᱠᱟ, ᱟᱫᱚ ᱥᱟᱹᱜᱟᱹᱭ ᱢᱟ ᱟᱵᱚ ᱥᱚᱢᱟᱡᱽ ᱨᱮᱢᱟ ᱥᱟᱹᱜᱟᱹᱭ ᱪᱷᱟᱲᱟ ᱛᱚ ᱵᱟᱝ ᱛᱟᱦᱮᱱᱟ ᱟᱵᱚ ᱥᱚᱢᱟᱡᱽ ᱨᱮᱫᱚ, ᱡᱮ ᱮᱭ ᱮᱭ ᱠᱟᱛᱮ ᱫᱚ ᱠᱳᱱᱳ ᱥᱟᱹᱜᱟᱹᱭ ᱵᱟᱹᱱᱩᱜᱼᱟ᱾ ᱟᱵᱚ ᱫᱚ ᱠᱩᱢᱟᱹᱝ, ᱢᱟᱢᱟ, ᱫᱟᱫᱟ, ᱛᱮᱧᱟᱝ, ᱱᱚᱝᱠᱟ ᱟᱫᱚ ᱥᱟᱹᱜᱟᱹᱭ ᱵᱮᱱᱟᱜᱼᱟ᱾ ᱟᱫᱚ ᱥᱟᱫᱷᱟᱨᱚᱱᱚᱛᱚ ᱛᱮᱧᱟᱝ ᱠᱚ, ᱠᱩᱢᱟᱹᱝ ᱠᱚ, ᱱᱩᱠᱩ ᱠᱚᱜᱮ ᱠᱚ ᱨᱟᱭᱵᱟᱨᱟ ᱟᱨ ᱪᱮᱫ᱾ ᱟᱫᱚ ᱱᱮᱛᱟᱨ ᱫᱚ ᱟᱨᱚ ᱨᱟᱭᱵᱟᱨ ᱠᱚᱦᱚᱸ ᱯᱷᱮᱥᱮᱱ ᱦᱚᱸ ᱡᱩᱫᱟᱹ ᱧᱚᱜᱚᱜ ᱠᱟᱱᱟ᱾ ᱨᱟᱭᱵᱟᱨ ᱯᱷᱮᱥᱮᱱ ᱫᱚ ᱵᱟᱠᱷᱟᱡ ᱫᱚ ᱱᱚᱝᱠᱟ ᱫᱚ ᱵᱟᱝ ᱛᱟᱦᱮᱸ ᱠᱟᱱᱟ᱾ ᱡᱮᱦᱮᱛᱩ ᱯᱷᱳᱱ ᱴᱳᱱ ᱨᱮᱱᱟᱜ ᱵᱮᱯᱟᱨ ᱦᱩᱭ ᱠᱟᱱᱟ ᱟᱨ ᱪᱮᱫ, ᱥᱮ ᱜᱟᱹᱰᱤ ᱜᱷᱚᱲᱟ ᱠᱚᱨᱮᱱᱟᱜ ᱵᱮᱯᱟᱨ ᱦᱩᱭ ᱠᱟᱱᱟ᱾ ᱞᱟᱦᱟ ᱫᱚ ᱛᱟᱲᱟᱢ ᱛᱮ ᱪᱟᱞᱟᱜ ᱢᱮ, ᱚᱸᱰᱮ ᱤᱫᱤ ᱦᱚᱴᱚ ᱠᱟᱜ ᱢᱮ 5 ᱠᱮᱡᱤ ᱪᱟᱣᱞᱮ, ᱥᱮ ᱫᱩ ᱟᱨ ᱚᱸᱰᱮ ᱠᱷᱚᱡ ᱠᱷᱚᱵᱚᱨ ᱟᱹᱜᱩᱭ ᱢᱮ, ᱥᱮ ᱡᱚᱠᱷᱚᱱ ᱵᱤᱦᱟᱹ ᱵᱟᱯᱞᱟ ᱦᱤᱞᱳᱜ, ᱵᱟᱯᱞᱟ ᱦᱤᱞᱳᱜ ᱡᱮ ᱦᱤᱞᱳᱜ ᱦᱟᱸᱜ, ᱮᱱ ᱦᱤᱞᱳᱜ ᱦᱚᱸ ᱛᱟᱦᱞᱮ ᱱᱚᱣᱟ ᱠᱚ ᱡᱟᱦᱟᱸ ᱤᱫᱤ ᱦᱩᱭᱩᱜᱼᱟ, ᱟᱫᱚ ᱚᱱᱟ ᱫᱚ ᱩᱱᱤ ᱤᱭᱟᱹ ᱜᱮ ᱜᱚᱜ ᱤᱫᱤ ᱦᱩᱭᱩᱜ ᱛᱟᱭᱟ, ᱨᱟᱭᱵᱟᱨᱤᱡ ᱜᱮ᱾ ᱚᱠᱚᱭ ᱜᱚᱜᱟ ᱮᱴᱟᱜ ᱦᱚᱲ ᱫᱚ? ᱟᱫᱚ ᱱᱚᱝᱠᱟ ᱠᱟᱛᱮ ᱨᱟᱭᱵᱟᱨ ᱠᱚᱫᱚ ᱠᱚ ᱨᱟᱭᱵᱟᱨᱚᱜᱼᱟ ᱟᱵᱚ ᱥᱚᱢᱟᱡᱽ ᱨᱮᱫᱚ᱾ ᱟᱨ ᱱᱚᱣᱟ ᱠᱟᱨ ᱛᱮᱫᱚ ᱠᱳᱱᱳ ᱞᱚᱜᱚᱫ ᱴᱟᱠᱟ ᱯᱚᱭᱥᱟ ᱨᱮᱱᱟᱜ ᱫᱚ ᱵᱟᱹᱱᱩᱜᱼᱟ᱾ ᱡᱚᱢ ᱧᱩ ᱟᱨ ᱚᱱᱮ ᱢᱟᱹᱱ ᱟᱨ ᱥᱟᱥᱟᱝ ᱫᱷᱩᱛᱤ ᱧᱟᱢᱟ ᱢᱤᱫᱴᱟᱝ, ᱢᱤᱫᱴᱟᱝ ᱫᱚ ᱵᱟᱝ, ᱵᱟᱱᱟᱨ ᱥᱮᱫ ᱠᱷᱚᱱ ᱵᱟᱨᱭᱟ, ᱠᱩᱲᱤ ᱯᱟᱦᱴᱟ ᱥᱮᱫ ᱢᱤᱫᱴᱟᱝ, ᱠᱚᱲᱟ ᱯᱟᱦᱴᱟ ᱥᱮᱫ ᱢᱤᱫᱴᱟᱝ᱾ ᱱᱤᱭᱟᱹ ᱜᱮ ᱨᱟᱭᱵᱟᱨ ᱟᱨ ᱪᱮᱫ᱾ ᱱᱚᱣᱟ ᱫᱚ ᱵᱟᱯᱞᱟ ᱨᱮᱱᱟᱜ ᱮᱠᱮᱵᱟᱨᱮ ᱯᱷᱮᱰᱟᱛ ᱠᱟᱛᱷᱟ᱾ ᱨᱟᱭᱵᱟᱨᱤᱡ ᱵᱟᱭ ᱛᱟᱦᱮᱱ ᱠᱷᱟᱱ ᱵᱟᱯᱞᱟ ᱵᱟᱝ ᱦᱩᱭᱩᱜᱼᱟ, ᱟᱨ ᱨᱟᱭᱵᱟᱨᱤᱡ ᱵᱟᱭ ᱦᱮᱡ ᱡᱚᱲᱟᱣ ᱞᱮᱠᱷᱟᱱ ᱨᱟᱭᱵᱟᱨ ᱫᱚ ᱥᱟᱫᱷᱟᱨᱚᱱᱚᱛᱚ ᱵᱟᱝ ᱦᱩᱭᱩᱜ ᱠᱟᱱ ᱛᱟᱦᱮᱸᱫ᱾ ᱞᱟᱦᱟ ᱫᱚ ᱡᱮᱢᱚᱱ ᱟᱦᱨᱮ ᱵᱟᱦᱨᱮ ᱠᱚᱨᱮ ᱧᱮᱞ ᱧᱮᱯᱮᱞ ᱦᱩᱭᱩᱜ ᱠᱟᱱ ᱛᱟᱦᱮᱸᱫ, ᱛᱟᱦᱞᱮ ᱨᱟᱭᱵᱟᱨᱤᱡ ᱟᱨ ᱠᱚᱲᱟ ᱜᱤᱫᱽᱨᱟᱹ ᱟᱡ ᱵᱟᱵᱟ ᱥᱮ ᱟᱡ ᱢᱟᱢᱟ ᱥᱮ ᱠᱟᱠᱟ, ᱡᱟᱦᱟᱱᱟᱜ ᱦᱚᱭᱛᱳ ᱚᱱᱛᱮ ᱯᱟᱛᱟ ᱦᱩᱭᱩᱜ ᱠᱟᱱᱟ ᱥᱮ ᱡᱟᱦᱟᱱᱟᱜ ᱜᱮ ᱢᱤᱫᱴᱮᱱ ᱚᱱᱠᱟᱱᱟᱜ ᱦᱩᱭᱩᱜ ᱠᱟᱱᱟ, ᱟᱫᱚ ᱚᱱᱟ ᱞᱮᱥᱟᱲᱦᱮᱫ ᱛᱮ ᱚᱱᱟ ᱠᱚᱨᱮ ᱠᱚ ᱥᱮᱱ ᱮᱱᱟ, ᱵᱟᱦᱨᱮ ᱵᱟᱦᱨᱮ ᱠᱚ ᱧᱮᱞ ᱦᱚᱴᱚ ᱠᱮᱫᱮᱭᱟ ᱠᱩᱲᱤ ᱜᱤᱫᱽᱨᱟᱹ, ᱠᱚᱭᱚᱜ ᱵᱟᱲᱟ ᱟᱫᱮᱭᱟᱠᱚ, ᱦᱮᱸ, ᱜᱟᱱᱚᱜ ᱜᱮᱭᱟ᱾ ᱚᱲᱟᱜ ᱫᱩᱣᱟᱹᱨ ᱠᱚ ᱦᱚᱭᱛᱳ ᱵᱟᱦᱨᱮ ᱠᱷᱚᱡ ᱠᱚ ᱧᱮᱞ ᱠᱮᱫᱟ᱾ ᱛᱟᱯᱚᱨᱮ ᱨᱟᱭᱵᱟᱨᱤᱡ ᱡᱚᱠᱷᱚᱱ ᱱᱚᱣᱟ ᱠᱟᱛᱷᱟ ᱠᱚ ᱢᱮᱛᱟ ᱫᱮᱭᱟ ᱡᱮ, "ᱦᱮᱸ, ᱡᱚᱲᱟᱣ ᱢᱮ ᱥᱮ ᱠᱟᱛᱷᱟ ᱞᱟᱦᱟᱭ ᱢᱮ", ᱟᱫᱚ ᱩᱱᱤ ᱠᱟᱛᱷᱟ ᱨᱟᱹᱯᱩᱫ ᱟᱭ ᱩᱱᱠᱩ ᱴᱷᱮᱱ ᱡᱮ, "ᱢᱟ ᱱᱚᱝᱠᱟ ᱱᱚᱝᱠᱟ ᱠᱩᱲᱤ ᱜᱤᱫᱽᱨᱟᱹ ᱢᱟᱭ ᱦᱟᱨᱟᱣ ᱟᱠᱟᱱ ᱛᱟᱯᱮ, ᱛᱟᱦᱞᱮ ᱱᱩᱭ ᱠᱚᱲᱟ ᱜᱤᱫᱽᱨᱟᱹ ᱥᱟᱶ ᱠᱚ ᱢᱟᱱᱮ ᱡᱚᱲᱟᱣ ᱞᱮᱠᱷᱟᱱ ᱪᱮᱫ ᱞᱮᱠᱟ ᱦᱩᱭᱩᱜᱼᱟ?" ᱟᱫᱚ ᱡᱩᱫᱤ ᱩᱱᱠᱩ ᱤᱛᱤᱵᱟᱪᱚᱠ ᱠᱚ ᱵᱩᱡᱟ, ᱛᱟᱦᱞᱮ ᱠᱚ ᱦᱮᱸ ᱠᱮᱫ ᱜᱮ᱾ ᱟᱫᱚ ᱦᱮᱸ ᱞᱮᱠᱷᱟᱱ ᱜᱮ ᱟᱫᱚ ᱧᱮᱞ ᱧᱮᱯᱮᱞ, ᱡᱚᱢ ᱧᱩ, ᱦᱚᱨᱚᱜ, ᱛᱟᱯᱚᱨᱮ ᱵᱟᱯᱞᱟ, ᱚᱱᱛᱮ ᱟᱫᱚ ᱞᱟᱦᱟ ᱤᱫᱤᱜᱼᱟ ᱯᱟᱴ ᱫᱚ᱾ ᱯᱨᱚᱛᱷᱚᱢ ᱯᱟᱴ ᱨᱮᱫᱚ ᱩᱱᱤ ᱨᱟᱭᱵᱟᱨ ᱢᱤᱫᱴᱮᱱ ᱫᱚᱨᱠᱟᱨ᱾ ᱟᱨᱦᱚᱸ ᱱᱚᱰᱮ ᱢᱤᱫᱴᱟᱝ ᱡᱤᱱᱤᱥ ᱵᱟᱲᱟᱭ ᱥᱟᱱᱟ ᱜᱚᱫᱚᱜᱼᱟ ᱡᱮ, ᱦᱳᱭ, ᱨᱟᱭᱵᱟᱨ ᱡᱟᱦᱟᱸᱭ ᱛᱟᱦᱮᱱᱟᱭ, ᱮᱱᱠᱷᱟᱱ ᱩᱱᱤᱭᱟᱜ ᱠᱨᱟᱭᱴᱮᱨᱤᱭᱟ ᱪᱮᱫ ᱛᱟᱦᱮᱱ ᱛᱟᱭᱟ? ᱪᱮᱫ ᱢᱤᱫᱴᱮᱱ ᱰᱟᱺᱜᱩᱣᱟᱹ ᱠᱚᱲᱟ ᱜᱤᱫᱽᱨᱟᱹ ᱨᱟᱭᱵᱟᱨ ᱫᱟᱲᱮᱭᱟᱜᱼᱟᱭ? ᱥᱮ ᱨᱟᱭᱵᱟᱨ ᱫᱚ ᱡᱚᱲᱟ ᱛᱟᱦᱮᱱ ᱫᱚᱨᱠᱟᱨ, ᱨᱟᱭᱵᱟᱨ ᱦᱟᱲᱟᱢ, ᱨᱟᱭᱵᱟᱨ ᱵᱩᱰᱷᱤ ᱵᱟᱱᱟ ᱦᱚᱲ ᱛᱟᱦᱮᱱ ᱫᱚᱨᱠᱟᱨ, ᱥᱮ ᱮᱠᱞᱟ ᱨᱮᱦᱚᱸ ᱱᱚᱣᱟᱴᱟᱜ ᱜᱟᱱᱚᱜᱼᱟ? ᱚᱠᱟ ᱞᱮᱠᱟ? ᱨᱟᱭᱵᱟᱨ ᱫᱚ ᱥᱟᱫᱷᱟᱨᱚᱱᱚᱛᱚ ᱢᱤᱫᱴᱟᱝ ᱵᱚᱭᱚᱥ ᱠᱷᱚᱱ ᱜᱮᱠᱚ ᱨᱟᱭᱵᱟᱨᱟ᱾ ᱠᱚᱲᱟ ᱦᱚᱯᱚᱱ ᱜᱮᱠᱚ ᱨᱟᱭᱵᱟᱨᱚᱜᱼᱟ, ᱠᱩᱲᱤ ᱦᱚᱯᱚᱱ ᱫᱚ ᱟᱵᱚ ᱥᱚᱢᱟᱡᱽ ᱫᱚ ᱵᱟᱠᱚ ᱨᱟᱭᱵᱟᱨᱚᱜᱼᱟ᱾ ᱪᱮᱫᱟᱜ ᱚᱱᱟ ᱦᱮᱡ ᱥᱮᱱ ᱨᱮᱱᱟᱜ ᱵᱮᱯᱟᱨ ᱢᱮᱱᱟᱜᱼᱟ, ᱜᱟᱞᱢᱟᱨᱟᱣ ᱠᱚᱨᱮᱱᱟᱜ ᱵᱮᱯᱟᱨ ᱢᱮᱱᱟᱜᱼᱟ, ᱫᱩᱲᱩᱵ ᱯᱟᱱᱛᱮ ᱨᱮᱱᱟᱜ ᱵᱮᱯᱟᱨ ᱢᱮᱱᱟᱜᱼᱟ᱾ ᱢᱚᱱᱮ ᱠᱟᱜ ᱢᱮ ᱡᱮ ᱦᱤᱞᱳᱜ ᱵᱟᱨ ᱢᱟᱹᱡᱷᱤ ᱠᱤᱱ ᱛᱚᱯᱚᱞᱚᱜ ᱠᱟᱱᱟ, ᱟᱫᱚ ᱵᱟᱨ ᱢᱟᱹᱡᱷᱤ ᱠᱤᱱ ᱛᱚᱯᱚᱞᱚᱜ ᱠᱷᱟᱱ ᱚᱸᱰᱮ ᱫᱚ ᱠᱩᱲᱤ ᱦᱚᱯᱚᱱ ᱨᱟᱭᱵᱟᱨ ᱫᱚ ᱪᱮᱫ ᱮ ᱪᱤᱠᱟᱹᱭᱟ? ᱩᱱᱤ ᱡᱟᱦᱟᱸ ᱛᱤᱱᱟᱹᱜ ᱠᱟᱛᱷᱟ ᱦᱟᱱᱛᱮᱜᱼᱟ ᱱᱟᱛᱮᱜᱼᱟ, ᱟᱛᱳ ᱦᱚᱲ ᱥᱟᱞᱟᱜ ᱥᱮ ᱟᱛᱳ ᱢᱟᱹᱡᱷᱤ ᱵᱟᱵᱟ ᱥᱟᱞᱟᱜ ᱥᱮ ᱟᱛᱳ ᱚᱲᱟᱜ ᱦᱚᱲ ᱥᱟᱞᱟᱜ ᱡᱟᱦᱟᱸ ᱛᱤᱱᱟᱹᱜ ᱠᱟᱛᱷᱟ ᱦᱟᱱᱛᱮᱜᱼᱟ ᱟᱨ ᱱᱟᱛᱮᱜᱼᱟ, ᱡᱚᱛᱚ ᱜᱮ ᱠᱤᱱᱛᱩ ᱢᱤᱰᱤᱞ ᱢᱮᱱ ᱨᱮᱱᱟᱜ ᱫᱚᱭ ᱠᱟᱹᱢᱤᱭᱟ ᱱᱩᱭ ᱨᱟᱭᱵᱟᱨᱤᱡ᱾ ᱛᱟᱦᱞᱮ ᱚᱸᱰᱮ ᱡᱩᱫᱤ ᱢᱤᱫᱴᱮᱱ ᱠᱩᱲᱤ ᱦᱚᱯᱚᱱᱮ ᱛᱟᱦᱮᱱᱟ, ᱱᱚᱣᱟ ᱠᱷᱮᱛᱨᱮ ᱫᱚ ᱚᱥᱩᱵᱤᱫᱷᱟ ᱜᱮᱭᱟ᱾ ᱚᱱᱟ ᱛᱮᱜᱮ ᱠᱚᱲᱟ ᱦᱚᱯᱚᱱ ᱜᱮᱠᱚ ᱨᱟᱭᱵᱟᱨᱚᱜ ᱠᱟᱱ ᱛᱟᱦᱮᱸᱫ᱾ ᱟᱨ ᱠᱚᱲᱟ ᱦᱚᱯᱚᱱ ᱦᱚᱸ ᱱᱚᱝᱠᱟ ᱠᱚ ᱨᱟᱭᱵᱟᱨᱚᱜᱼᱟ, ᱮᱠᱫᱚᱢ ᱠᱩᱪᱤ ᱩᱢᱮᱨ ᱨᱮᱱ ᱥᱮ ᱠᱚᱢ ᱵᱚᱭᱚᱥ ᱠᱚᱲᱟ ᱫᱚ ᱵᱟᱠᱚ ᱨᱟᱭᱵᱟᱨᱚᱜᱼᱟ᱾ ᱢᱤᱫᱴᱟᱝ ᱥᱟᱨᱴᱮᱱ ᱮᱡᱽ, ᱢᱟᱱᱮ ᱱᱚᱣᱟ ᱥᱚᱢᱟᱡᱽ ᱨᱮᱱᱟᱜ ᱟᱭᱢᱟ ᱠᱤᱪᱷᱩᱭ ᱧᱮᱞ ᱟᱠᱟᱫᱟ, ᱵᱩᱡᱽ ᱟᱠᱟᱫᱟ, ᱟᱭ ᱩᱢᱟᱹᱱ ᱟᱠᱟᱫᱟ, ᱢᱟᱱᱮ ᱟᱢ ᱫᱚ ᱢᱤᱫᱴᱮᱱ ᱛᱚᱡᱽᱵᱤᱡ ᱟᱢ ᱛᱚ᱾ ᱱᱤᱛᱚᱜ ᱫᱚ ᱱᱚᱜᱼᱚᱭ ᱡᱩᱜᱽ ᱵᱚᱫᱚᱞ ᱟᱠᱟᱱᱟ, ᱰᱮᱴ ᱚᱯᱷ ᱵᱟᱨᱛᱷ ᱯᱷᱟᱛ ᱚᱢᱩᱠ ᱛᱚᱢᱩᱠ ᱤᱭᱟᱹᱜ ᱠᱟᱱᱟ, ᱦᱤᱡᱩᱜ ᱠᱟᱱᱟ, ᱢᱮᱱᱠᱷᱟᱱ ᱮᱠᱪᱩᱭᱮᱞ ᱟᱵᱚ ᱥᱚᱢᱟᱡᱽ ᱫᱚ ᱱᱚᱝᱠᱟ ᱛᱟᱦᱮᱸ ᱠᱟᱱᱟ ᱡᱮ ᱢᱤᱫᱴᱟᱝ ᱠᱩᱲᱤ ᱜᱤᱫᱽᱨᱟᱹ ᱛᱤᱱᱟᱹᱜ ᱩᱢᱮᱨ ᱛᱟᱭ, ᱩᱱ ᱫᱚ ᱰᱮᱴ ᱚᱯᱷ ᱵᱟᱨᱛᱷ ᱨᱮᱱᱟᱜ ᱠᱳᱱᱳ ᱯᱨᱚᱥᱱᱚ ᱵᱟᱝ ᱛᱟᱦᱮᱸ ᱠᱟᱱᱟ᱾ ᱛᱟᱦᱞᱮ ᱛᱤᱱᱟᱹᱜ ᱟᱨ ᱦᱩᱭᱩᱜᱼᱟ, ᱱᱤᱱᱟᱹᱜ ᱜᱟᱱ ᱦᱩᱭᱩᱜᱼᱟ ᱟᱱᱫᱟᱡᱽ, ᱚᱱᱟ ᱛᱮᱫᱚ ᱚᱞ ᱫᱚᱦᱚ ᱫᱚ ᱵᱟᱝ ᱛᱟᱦᱮᱱ ᱠᱟᱱ ᱛᱟᱦᱮᱸᱫ᱾ ᱛᱟᱦᱞᱮ ᱱᱩᱭ ᱦᱚᱸ ᱟᱱᱫᱟᱡᱽ ᱠᱮᱫᱟ ᱱᱚᱝᱠᱟ, ᱱᱤᱭᱟᱹ ᱰᱤᱯᱷᱟᱨᱮᱱᱥ, ᱢᱟᱱᱮ ᱱᱤᱭᱟᱹ ᱵᱚᱭᱚᱥ ᱨᱮᱱᱟᱜ ᱱᱤᱭᱟᱹ ᱢᱤᱱᱤᱢᱟᱢ ᱢᱤᱫᱴᱮᱱ ᱰᱤᱯᱷᱟᱨᱮᱱᱥ ᱛᱟᱦᱮᱱᱟ ᱛᱚ, ᱛᱟᱦᱞᱮ ᱜᱟᱱᱚᱜᱼᱟ᱾ ᱟᱫᱚ ᱚᱱᱠᱟ ᱚᱱᱮ ᱚᱱᱟ ᱠᱚ ᱛᱚᱡᱽᱵᱤᱡᱽ ᱦᱚᱛᱮᱡ ᱛᱮᱜᱮ ᱢᱤᱫᱴᱟᱝ ᱢᱤᱰᱤᱞ ᱵᱚᱭᱚᱥ ᱨᱮᱱᱟᱜ ᱢᱟᱡᱷᱟᱢᱟᱡᱷᱤ ᱩᱢᱮᱨ ᱠᱷᱚᱱ ᱜᱮ ᱥᱟᱫᱷᱟᱨᱚᱱᱛᱚ ᱠᱚ ᱨᱟᱭᱵᱟᱨᱚᱜᱼᱟ᱾ ᱠᱚᱢ ᱩᱢᱮᱨ ᱨᱮᱱ ᱥᱮ ᱰᱟᱺᱜᱩᱣᱟᱹ ᱠᱚᱲᱟ ᱠᱚ ᱥᱮ ᱠᱩᱲᱤ ᱦᱚᱯᱚᱱ ᱠᱚ ᱥᱮ ᱵᱟᱹᱦᱩᱲᱤᱭᱟᱹ ᱠᱚ, ᱱᱩᱠᱩ ᱫᱚ ᱥᱟᱫᱷᱟᱨᱚᱱᱛᱚ ᱵᱟᱠᱚ ᱨᱟᱭᱵᱟᱨᱚᱜᱼᱟ᱾ ᱟᱫᱚ ᱱᱮᱛᱟᱨ ᱢᱟ ᱚᱱᱮ ᱡᱩᱜᱽ ᱵᱚᱫᱚᱞᱚᱜ ᱥᱟᱶᱛᱮ ᱟᱵᱚ ᱦᱚᱸ ᱟᱫᱚᱜ ᱥᱮᱫ ᱜᱮᱵᱚᱱ ᱪᱟᱞᱟᱜ ᱠᱟᱱᱟ᱾ ᱡᱟᱦᱟᱸ ᱛᱤᱱᱟᱹᱜ ᱵᱚᱱ ᱵᱚᱫᱚᱞ ᱤᱫᱤᱭᱮᱫ ᱛᱟᱵᱚᱱᱟ, ᱩᱱᱟᱹᱜ ᱵᱚᱱ ᱟᱫ ᱤᱫᱤᱜ ᱠᱟᱱᱟ᱾ ᱠᱤᱱᱛᱩ ᱛᱟᱨ ᱢᱟᱱᱮ ᱮᱭ ᱱᱚᱭ ᱡᱮ ᱯᱩᱨᱟᱱᱳ ᱯᱟᱱᱛᱷᱟ ᱨᱮ ᱫᱩᱲᱩᱵ ᱠᱚ, ᱟᱯᱰᱮᱴ ᱦᱩᱭ ᱦᱚᱪᱚ, ᱟᱯᱰᱮᱴ ᱫᱚᱨᱠᱟᱨ ᱢᱮᱱᱟᱜᱼᱟ᱾ ᱢᱮᱱᱠᱷᱟᱱ ᱟᱯᱰᱮᱴ ᱥᱟᱞᱟᱜ ᱱᱚᱝᱠᱟ ᱟᱞᱚ ᱦᱩᱭᱩᱜ ᱢᱟ ᱡᱮ ᱯᱩᱨᱟᱹ ᱵᱷᱤᱛ ᱜᱮ ᱠᱩᱴᱟᱹᱢ ᱨᱟᱹᱯᱩᱫᱚᱜ ᱢᱟ᱾ ᱦᱩᱭ ᱦᱚᱪᱚ ᱟᱯᱰᱮᱴ ᱠᱤᱪᱷᱩ ᱠᱤᱪᱷᱩ, ᱡᱮᱢᱚᱱ ᱯᱷᱳᱱ ᱛᱮ ᱱᱮᱛᱟᱨ ᱜᱟᱞᱢᱟᱨᱟᱣ, ᱚᱱᱟ ᱠᱚᱫᱚ ᱦᱩᱭᱩᱜ ᱜᱮᱭᱟ᱾ ᱠᱤᱱᱛᱩ ᱦᱮᱡ ᱥᱮᱱ ᱨᱮᱱᱟᱜ ᱡᱟᱦᱟᱸ ᱵᱮᱯᱟᱨ ᱠᱚ, ᱡᱟᱦᱟᱸ ᱠᱚ ᱱᱤᱭᱚᱢ ᱠᱟᱹᱱᱩᱱ ᱠᱚ ᱠᱟᱱᱟ, ᱵᱟᱨ ᱟᱛᱳ ᱢᱟᱹᱡᱷᱤ ᱫᱩᱲᱩᱵᱚᱜ, ᱛᱚᱯᱚᱞᱚᱜ, ᱡᱟᱦᱟᱸ ᱠᱚ, ᱱᱚᱣᱟ ᱠᱚᱫᱚ ᱟᱞᱚ ᱟᱫᱚᱜ ᱢᱟ, ᱱᱚᱣᱟ ᱫᱚ ᱛᱟᱦᱮᱸ ᱫᱚᱨᱠᱟᱨ ᱠᱟᱱᱟ ᱟᱨ ᱪᱮᱫ᱾ ᱱᱚᱣᱟ ᱫᱚ ᱢᱤᱫᱴᱮᱱ ᱵᱷᱤᱛᱛᱤ ᱠᱟᱱᱟ, ᱱᱚᱣᱟ ᱛᱮᱫᱚ ᱪᱮᱫ ᱦᱚᱸ ᱵᱟᱝ ᱪᱤᱠᱟᱹᱜᱼᱟ, ᱟᱨ ᱥᱚᱢᱟᱡᱽ ᱨᱮᱱᱟᱜ ᱵᱟᱲᱮᱱ ᱦᱚᱸ ᱵᱟᱝ ᱠᱟᱱᱟ᱾ ᱟᱨ ᱱᱚᱣᱟ ᱫᱚ ᱥᱚᱢᱟᱡᱽ ᱨᱤᱞᱟᱹᱢᱟᱞᱟ ᱛᱟᱦᱮᱱᱟ, ᱱᱟᱯᱟᱭ ᱛᱟᱦᱮᱱᱟ᱾ ᱜᱟᱯᱟ ᱦᱤᱞᱳᱜ ᱡᱟᱦᱟᱱᱟᱜ ᱮᱴᱠᱮᱴᱚᱬᱮ ᱨᱮ, ᱥᱩᱠ ᱨᱮ, ᱫᱩᱠ ᱨᱮ, ᱡᱚᱛᱚ ᱵᱮᱯᱟᱨ ᱨᱮᱜᱮ ᱩᱱᱠᱤᱱ ᱵᱟᱨ ᱢᱟᱹᱡᱷᱤ ᱜᱮᱠᱤᱱ ᱥᱟᱞᱟ ᱜᱚᱴᱟᱭᱟ, ᱡᱮᱦᱮᱛᱩ ᱟᱵᱚᱣᱟᱜ ᱥᱤᱥᱴᱮᱢ ᱢᱮᱱᱟᱜᱼᱟ, ᱢᱟᱹᱡᱷᱤ ᱥᱟᱥᱚᱱ ᱵᱮᱵᱚᱥᱛᱷᱟ ᱥᱤᱥᱴᱮᱢ᱾ ᱛᱚ ᱚᱱᱟ ᱢᱟᱹᱡᱷᱤ ᱥᱟᱥᱚᱱ ᱵᱮᱵᱚᱥᱛᱷᱟ ᱥᱤᱥᱴᱮᱢ ᱛᱟᱞᱟ ᱛᱮᱜᱮ ᱡᱚᱛᱚᱣᱟᱜ ᱥᱟᱞᱟ ᱜᱚᱴᱟᱜᱼᱟ ᱱᱟᱯᱟᱭ ᱥᱟᱺᱦᱤᱡ ᱛᱮ᱾ ᱚᱱᱟ ᱦᱚᱛᱮᱡ ᱛᱮ ᱱᱚᱝᱠᱟᱱ ᱠᱚᱲᱟ ᱮᱠᱟᱞ, ᱪᱚᱱᱰᱤᱪᱚᱨᱚᱱ ᱜᱚᱢᱠᱮ, ᱚᱱᱟ ᱥᱟᱶᱛᱮ ᱡᱟᱦᱟᱸᱭ ᱠᱚᱠᱚ ᱮᱠᱞᱟ ᱟᱠᱟᱱᱟ, ᱦᱚᱭᱛᱚ ᱵᱟᱨ ᱦᱚᱲ ᱠᱤᱱ ᱛᱟᱦᱮᱸ ᱠᱟᱱᱟ, ᱡᱩᱨᱤ ᱡᱚᱴᱟ ᱵᱟᱨ ᱦᱚᱲ ᱠᱤᱱ ᱛᱟᱦᱮᱸ ᱠᱟᱱᱟ, ᱮᱠᱞᱟ ᱟᱠᱟᱱᱟ ᱠᱤᱱ, ᱪᱮᱫ ᱚᱱᱠᱟᱱ ᱦᱚᱲ ᱠᱚ ᱨᱟᱭᱵᱟᱨ ᱫᱟᱲᱮᱭᱟᱜᱼᱟ? ᱥᱟᱫᱷᱟᱨᱚᱱᱚᱛᱚ ᱟᱵᱚ ᱥᱚᱢᱟᱡᱽ ᱨᱮᱫᱚ ᱧᱮᱞᱚᱜᱼᱟ, ᱠᱤᱪᱷᱩ ᱠᱤᱪᱷᱩ ᱠᱟᱹᱢᱤ ᱢᱮᱱᱟᱜᱼᱟ, ᱠᱤᱪᱷᱩ ᱠᱤᱪᱷᱩ ᱠᱟᱹᱢᱤ ᱢᱮᱱᱟᱜᱼᱟ, ᱚᱱᱟ ᱠᱟᱹᱢᱤ ᱨᱮᱫᱚ ᱵᱤᱡᱳᱲ ᱟᱠᱟᱱ ᱦᱚᱲ ᱠᱚᱫᱚ ᱵᱟᱝ ᱠᱚ ᱞᱟᱦᱟᱜᱼᱟ, ᱵᱟᱠᱚ ᱞᱟᱦᱟᱜᱼᱟ ᱱᱤᱡᱮᱨ ᱛᱮᱦᱚᱸ᱾ ᱟᱨ ᱥᱚᱢᱟᱡᱽ ᱚᱱᱟᱭ ᱢᱚᱱᱮᱭᱟ, ᱩᱱᱤᱭ ᱢᱚᱱᱮᱭᱟ ᱡᱮ ᱱᱩᱭ ᱫᱚ ᱵᱤᱡᱳᱲ ᱟᱠᱟᱱᱟᱭ ᱛᱚ, ᱟᱫᱚ ᱮᱠᱞᱟ ᱛᱮᱫᱚ ᱪᱮᱫ ᱮ ᱪᱤᱠᱟᱹᱭᱟ? ᱢᱟᱱᱮ ᱡᱚᱲ ᱛᱟᱦᱮᱱ ᱨᱮᱜᱮ ᱱᱚᱣᱟ ᱨᱟᱭᱵᱟᱨᱚᱜ ᱫᱚ ᱦᱩᱭᱩᱜ ᱫᱚ ᱥᱚᱵᱷᱟᱭ ᱧᱟᱢᱟ ᱥᱮ ᱢᱮᱱᱟᱜᱼᱟ ᱪᱚᱞ ᱦᱚᱸ᱾ ᱡᱮᱢᱚᱱ ᱟᱵᱚᱣᱟᱜ ᱠᱤᱪᱷᱩ ᱠᱤᱪᱷᱩ ᱵᱮᱨᱤᱠᱮᱰ ᱢᱮᱱᱟᱜᱼᱟ, ᱡᱮ ᱱᱚᱣᱟ ᱱᱩᱠᱩ ᱱᱩᱠᱩ ᱫᱚ ᱠᱟᱹᱢᱤ ᱵᱟᱝ ᱠᱚ ᱠᱚᱨᱟᱣ ᱞᱮᱠᱷᱟᱱ ᱜᱮ ᱵᱷᱟᱹᱜᱤᱜᱼᱟ᱾ ᱡᱮᱢᱚᱱ ᱧᱮᱞ ᱧᱮᱯᱮᱞ ᱠᱚᱨᱮᱱᱟᱜ ᱵᱮᱯᱟᱨ ᱢᱮᱱᱟᱜᱼᱟ, ᱵᱚᱸᱜᱟ ᱦᱟᱺᱰᱤ ᱠᱚ ᱫᱚᱦᱚ ᱠᱚᱨᱮᱱᱟᱜ ᱵᱮᱯᱟᱨ ᱢᱮᱱᱟᱜᱼᱟ, ᱵᱚᱸᱜᱟ ᱚᱲᱟᱜ ᱜᱮᱡ ᱜᱩᱨᱤᱡ ᱠᱚᱨᱮᱱᱟᱜ ᱵᱮᱯᱟᱨ ᱠᱚ ᱢᱮᱱᱟᱜᱼᱟ, ᱱᱚᱝᱠᱟᱱᱟᱜ ᱡᱟᱦᱟᱸ ᱠᱚ ᱛᱟᱦᱮᱱᱟ, ᱚᱱᱟ ᱠᱚᱨᱮ ᱫᱚ ᱡᱚᱲ ᱦᱚᱲ ᱜᱮ ᱥᱟᱫᱷᱟᱨᱚᱱᱚᱛᱚ ᱠᱚ ᱠᱚᱨᱟᱣ ᱛᱟᱵᱚᱱᱟ᱾ ᱟᱫᱚ ᱱᱚᱣᱟ ᱨᱮᱫᱚ ᱱᱚᱝᱠᱟ ᱠᱚ, ᱟᱵᱚ ᱥᱚᱢᱟᱡᱽ ᱫᱚ ᱨᱤᱞᱟᱹᱢᱟᱞᱟ ᱥᱚᱢᱟᱡᱽ ᱦᱚᱛᱮᱡ ᱛᱮ ᱱᱚᱝᱠᱟ ᱠᱚ ᱵᱤᱪᱟᱹᱨ ᱟᱪᱟᱨᱮᱫ ᱛᱟᱦᱮᱸᱫ ᱡᱮ ᱢᱤᱫᱴᱟᱝ ᱫᱩᱠ ᱟᱠᱟᱱ ᱦᱚᱲ ᱟᱵᱟᱨ ᱱᱚᱣᱟ ᱦᱟᱢᱟᱞ ᱠᱟᱹᱢᱤᱢ ᱜᱚᱜ ᱟᱭᱟ, ᱱᱚᱣᱟ ᱫᱚ ᱵᱟᱝ ᱴᱷᱤᱠᱟ᱾ ᱟᱫᱚ ᱚᱱᱟ ᱦᱚᱛᱮᱡ ᱛᱮᱜᱮ ᱩᱱᱠᱩ ᱦᱚᱲ ᱫᱚ ᱥᱟᱫᱷᱟᱨᱚᱱᱚᱛᱚ ᱵᱟᱝ ᱠᱚ ᱠᱚᱨᱟᱣ ᱦᱚᱪᱚ ᱠᱚᱣᱟ᱾ ᱟᱨ ᱨᱟᱭᱵᱟᱨ ᱡᱟᱦᱟᱸ ᱠᱩᱲᱤ ᱦᱚᱯᱚᱱ ᱠᱚᱣᱟᱜ ᱠᱟᱛᱷᱟᱢ ᱞᱟᱹᱭᱫᱟ, ᱤᱧ ᱫᱚ ᱛᱚ ᱚᱱᱛᱚᱛᱚ ᱟᱹᱣᱨᱤᱧ ᱧᱮᱞᱟ ᱡᱮ ᱠᱩᱲᱤ ᱦᱚᱯᱚᱱ ᱠᱚᱠᱚ ᱨᱟᱭᱵᱟᱨᱚᱜᱼᱟ᱾ ᱟᱨ ᱵᱤᱡᱳᱲ ᱟᱠᱟᱱ ᱦᱚᱲ ᱠᱚᱢᱟ ᱵᱟᱝ ᱜᱮ᱾ ᱦᱮᱸ, ᱩᱱᱤ ᱦᱚᱭᱛᱳ ᱵᱟᱦᱨᱮ ᱵᱟᱦᱨᱮ ᱞᱟᱦᱟᱛᱮ ᱟᱭ ᱩᱢᱟᱹᱱ ᱠᱟᱫᱟᱭ, ᱥᱟᱹᱠᱷᱤ ᱥᱚᱵᱷᱟ ᱤᱭᱟᱹ ᱠᱟᱫᱟᱭ, ᱢᱟᱱᱮ ᱚᱱᱩᱢᱟᱱ ᱵᱟᱲᱟ ᱠᱟᱫᱟᱭ, ᱛᱟᱨᱯᱚᱨ ᱮᱴᱟᱜ ᱢᱤᱫ ᱦᱚᱲ ᱱᱚᱝᱠᱟᱱᱤᱡ ᱦᱚᱲ ᱠᱚ ᱴᱷᱤᱠ ᱥᱟᱵᱮᱭᱟ, ᱡᱟᱦᱟᱸᱭ ᱫᱚ ᱟᱹᱠᱤᱱ ᱵᱟᱱᱟ ᱦᱚᱲ ᱢᱮᱱᱟᱜ ᱠᱤᱱᱟ, ᱢᱟᱱᱮ ᱦᱟᱲᱟᱢ ᱵᱩᱲᱦᱤ ᱵᱟᱱᱟ ᱦᱚᱲ ᱢᱮᱱᱟᱜ ᱠᱤᱱᱟ, ᱱᱚᱝᱠᱟᱱ ᱦᱚᱲ ᱜᱮᱠᱚ ᱥᱟᱵ ᱠᱚᱣᱟ ᱥᱟᱫᱷᱟᱨᱚᱱᱚᱛᱚ᱾ ᱱᱚᱣᱟ ᱫᱚ ᱞᱟᱹᱭ ᱢᱮ᱾ ᱢᱮᱱᱠᱷᱟᱱ ᱡᱟᱦᱟᱸ ᱞᱮᱠᱟᱢ ᱞᱟᱹᱭ ᱠᱮᱫᱟ, ᱛᱮᱦᱮᱧ ᱫᱷᱟᱹᱵᱤᱡ ᱛᱮ ᱠᱩᱲᱤ ᱦᱚᱲ ᱠᱚ ᱥᱮ ᱟᱭᱳ ᱦᱚᱲ ᱠᱚ ᱵᱟᱢ ᱧᱮᱞ ᱟᱠᱟᱫ ᱠᱚᱣᱟ ᱨᱟᱭᱵᱟᱨᱚᱜ᱾ ᱮᱱᱠᱷᱟᱱ ᱪᱮᱫᱟᱜ ᱵᱟᱭ ᱨᱟᱭᱵᱟᱨᱚᱜᱼᱟᱭ? ᱱᱮᱛᱟᱨ ᱛᱚ ᱩᱱᱠᱩ ᱦᱚᱸ ᱢᱟᱱᱮ ᱵᱟᱵᱟ ᱦᱚᱲ ᱞᱮᱠᱟ ᱠᱚ ᱠᱟᱹᱢᱤ ᱫᱟᱲᱮᱭᱟᱜ ᱠᱟᱱᱟ, ᱠᱟᱛᱷᱟ ᱤᱫᱤ ᱟᱹᱜᱩ ᱫᱟᱲᱮᱭᱟᱜ ᱠᱟᱱᱟ ᱠᱚ, ᱦᱤᱡᱩᱜ ᱥᱮᱱ ᱫᱟᱲᱮᱭᱟᱜ ᱠᱟᱱᱟ ᱠᱚ᱾ ᱵᱟᱵᱟ ᱦᱚᱲ ᱞᱮᱠᱟ᱾ ᱡᱚᱛᱚ ᱠᱟᱹᱢᱤ ᱠᱚ ᱫᱟᱲᱮᱭᱟᱜ ᱠᱟᱱᱟ᱾ ᱟᱥᱚᱞᱮ, ᱟᱥᱚᱞᱮ ᱟᱵᱚ ᱢᱤᱫ ᱫᱤᱱᱤᱧ ᱢᱮᱱᱮᱫ ᱛᱟᱦᱮᱸᱫ, ᱥᱳᱥᱟᱞ ᱮᱰᱩᱠᱮᱥᱚᱱ ᱨᱮᱱᱟᱜ ᱫᱚᱢᱮ ᱚᱵᱷᱟᱵᱽ᱾ ᱟᱨ ᱪᱮᱫᱟᱜ ᱯᱨᱚᱥᱱᱚ ᱫᱚ ᱛᱮᱫᱚ ᱵᱟᱝ ᱰᱮᱵᱷᱞᱚᱯ ᱫᱚ ᱦᱩᱭᱩᱜᱼᱟ᱾ ᱡᱩᱫᱤ ᱱᱮᱜᱮᱴᱤᱵᱷ ᱜᱤᱧ ᱥᱟᱵᱟ ᱤᱧ, ᱠᱩᱲᱤ ᱦᱚᱯᱚᱱ ᱪᱮᱫᱟᱜ ᱥᱮᱸᱫᱽᱨᱟ ᱵᱟᱠᱚ ᱪᱟᱞᱟᱜᱼᱟ? ᱢᱮᱱ ᱠᱚ ᱱᱮᱛᱟᱨ ᱢᱟ ᱵᱚᱱᱫᱩᱠ ᱛᱮ ᱥᱮᱸᱫᱽᱨᱟᱢ ᱥᱮᱱ ᱫᱟᱲᱮᱭᱟᱜ ᱜᱮᱭᱟ᱾ ᱡᱩᱫᱤ ᱢᱮᱱᱟ ᱠᱩᱲᱤ ᱦᱚᱯᱚᱱ ᱚᱲᱟᱜ ᱪᱮᱫᱟᱜ ᱵᱟᱭ ᱫᱟᱵᱟ, ᱢᱮᱱᱟ ᱮᱰᱵᱮᱥᱴᱟᱨ ᱚᱲᱟᱜ ᱫᱚ ᱪᱮᱫ ᱠᱟᱱᱟ? ᱫᱮᱡ ᱱᱟᱢ ᱪᱮᱛᱟᱱ ᱪᱮᱛᱟᱱ ᱦᱟᱸᱰᱮ ᱱᱟᱸᱰᱮᱢ ᱤᱭᱟᱹ ᱵᱷᱩᱜᱟᱹᱜ ᱠᱮᱫᱟ ᱟᱨ ᱯᱤᱱ ᱮ ᱞᱟᱜᱟᱣ ᱤᱫᱤᱭᱟᱜ ᱠᱷᱟᱱ ᱜᱮᱛᱚ ᱦᱩᱭᱩᱜᱼᱟ᱾ ᱡᱩᱫᱤ ᱢᱮᱱᱟ ᱠᱩᱲᱤ ᱦᱚᱯᱚᱱ ᱱᱟᱦᱮᱞ ᱪᱮᱫᱟᱜ ᱵᱟᱭ ᱥᱤᱭᱟ, ᱴᱨᱟᱠᱴᱟᱨ ᱛᱮᱭ ᱥᱤ ᱫᱟᱲᱮᱭᱟᱜᱼᱟ᱾ ᱫᱮᱠᱷᱚ, ᱱᱚᱣᱟ ᱠᱚᱫᱚ ᱢᱤᱫᱴᱟᱝ ᱡᱩᱜᱽ ᱨᱮᱱᱟᱜ ᱡᱟᱦᱟᱸ ᱛᱟᱦᱮᱸ ᱠᱟᱱᱟ, ᱟᱹᱫᱤᱢ ᱥᱚᱢᱟᱡᱽ ᱨᱮᱱᱟᱜ ᱡᱟᱦᱟᱸ ᱛᱟᱦᱮᱸ ᱠᱟᱱ ᱛᱟᱵᱚᱱᱟ, ᱯᱩᱭᱞᱟᱹ ᱯᱷᱮᱰᱟᱛ ᱠᱟᱛᱷᱟ ᱠᱚ, ᱯᱷᱮᱰᱟᱛ ᱠᱟᱛᱷᱟ ᱠᱚ ᱠᱷᱚᱱ ᱫᱚ ᱟᱵᱚ ᱫᱚ ᱢᱚᱰᱟᱨᱱᱚᱜ ᱫᱚᱨᱠᱟᱨ, ᱢᱮᱱᱠᱷᱟᱱ ᱱᱚᱝᱠᱟ ᱟᱞᱚᱵᱚᱱ ᱢᱚᱰᱟᱨᱱᱚᱜ ᱢᱟ, ᱟᱫ ᱪᱟᱵᱟ ᱠᱟᱛᱮ ᱵᱚᱱ ᱢᱚᱰᱟᱨᱱᱚᱜ ᱢᱟ, ᱟᱨ ᱵᱟᱠᱷᱟᱡ ᱮᱠᱫᱚᱢ ᱴᱳᱴᱟᱞ ᱟᱫ ᱪᱟᱵᱟ ᱦᱚᱪᱚ, ᱡᱚᱛᱚ ᱜᱤᱰᱤ ᱪᱟᱵᱟ ᱠᱟᱛᱮ ᱟᱨ ᱢᱤᱫᱴᱮᱱ ᱱᱟᱣᱟ ᱵᱷᱟᱵᱮ ᱵᱚᱱ ᱵᱮᱱᱟᱣ ᱨᱩᱣᱟᱹᱲᱟ᱾ ᱟᱵᱚᱣᱟᱜ ᱚᱥᱩᱵᱤᱫᱷᱟ ᱫᱚ ᱚᱠᱟᱨᱮ ᱦᱩᱭᱩᱜ ᱠᱟᱱᱟ? ᱢᱟᱱᱮ ᱚᱨᱫᱷᱚ ᱥᱤᱠᱠᱷᱤᱛᱚ ᱨᱮᱵᱚᱱ ᱦᱮᱡ ᱠᱟᱱᱟ᱾ ᱟᱫᱚ ᱚᱱᱟ ᱚᱨᱫᱷᱚ ᱥᱤᱠᱠᱷᱤᱛᱚ ᱨᱮ ᱦᱮᱡ ᱠᱟᱛᱮ ᱜᱮ ᱛᱮᱦᱮᱧ ᱵᱚᱱ ᱱᱚᱝᱠᱟ ᱠᱟᱱᱟ, ᱵᱟᱝ ᱫᱚ ᱥᱳᱥᱟᱞ ᱵᱚᱱ ᱥᱟᱵ ᱫᱚᱦᱚ ᱫᱟᱲᱮᱭᱟᱜ ᱠᱟᱱ, ᱵᱟᱝ ᱫᱚ ᱥᱳᱥᱟᱞ ᱮᱰᱩᱠᱮᱥᱚᱱ ᱵᱚᱱ ᱥᱮᱬᱟᱭᱮᱫ, ᱵᱟᱝ ᱫᱚ ᱱᱚᱣᱟ ᱠᱚ ᱜᱤᱰᱤ ᱠᱟᱛᱮ ᱱᱟᱣᱟ ᱢᱤᱫᱴᱮᱱ ᱢᱚᱰᱟᱨᱱ ᱵᱚᱱ ᱵᱮᱱᱟᱣ ᱮᱫᱟ᱾ ᱢᱟᱱᱮ ᱢᱚᱰᱟᱨᱱᱚᱜ ᱠᱟᱱᱟ ᱵᱚᱱ, ᱟᱫᱚ ᱢᱚᱰᱟᱨᱱ ᱞᱮᱠᱷᱟᱡ ᱪᱤᱠᱟᱹᱜᱼᱟ? ᱱᱚᱣᱟ ᱫᱚ ᱢᱟᱱᱮ ᱠᱟᱵᱽᱨᱟ ᱠᱟᱵᱽᱨᱟ ᱵᱚᱱ ᱧᱮᱞᱚᱜ ᱠᱟᱱᱟ, ᱟᱫᱷᱟ ᱱᱚᱣᱟ ᱟᱫᱷᱟ ᱦᱟᱱᱟ᱾ ᱠᱩᱲᱤ ᱦᱚᱯᱚᱱ ᱪᱮᱫᱟᱜ ᱮᱵᱟᱨ ᱥᱮᱸᱫᱽᱨᱟ ᱵᱟᱠᱚ ᱪᱟᱞᱟᱜᱼᱟ? ᱟᱫᱚ ᱢᱮᱱᱟ, ᱪᱮᱫᱟᱜ ᱠᱩᱲᱤ ᱦᱚᱯᱚᱱ ᱴᱷᱮᱱ ᱫᱚ ᱪᱮᱫ ᱵᱮᱨᱤᱠᱮᱰ ᱢᱮᱱᱟᱜᱼᱟ? ᱡᱚᱛᱚ ᱠᱚ ᱠᱚᱨᱟᱣ ᱫᱟᱲᱮᱭᱟᱜ ᱠᱟᱱᱟ᱾ ᱡᱚᱛᱚ ᱠᱚ ᱠᱚᱨᱟᱣ ᱫᱟᱲᱮᱭᱟᱜ ᱨᱮᱦᱚᱸ ᱚᱱᱟ ᱫᱚ ᱵᱮᱨᱤᱠᱮᱰ ᱢᱮᱱᱟᱜᱼᱟ᱾ ᱮᱵᱟᱨ ᱡᱩᱫᱤ ᱢᱮᱱᱟ ᱦᱚᱲ ᱠᱟᱱᱟᱭ ᱛᱚ, ᱦᱚᱲ ᱦᱚᱲ ᱜᱮ, ᱠᱟᱛᱷᱟ ᱨᱮᱱᱟᱜ ᱤᱧ ᱢᱮᱱᱫᱟ, ᱱᱮᱜᱮᱴᱤᱵᱷ ᱥᱮᱫ, ᱦᱚᱲ ᱦᱚᱲ ᱜᱮ, ᱢᱚᱱᱮ ᱠᱟᱜ ᱢᱮ ᱟᱡᱷᱱᱟᱨ ᱢᱮ, ᱟᱡᱷᱱᱟᱨ ᱢᱮ, ᱟᱢ ᱪᱮᱫᱟᱜ ᱵᱟᱢ ᱡᱚᱴᱮᱫᱮᱭᱟ? ᱟᱡᱷᱱᱟᱨ ᱢᱮ, ᱟᱢᱟᱜ ᱟᱹᱭᱴᱷᱟᱹ ᱪᱮᱫᱟᱜ ᱵᱟᱭ ᱡᱚᱢᱟ? ᱟᱵᱮᱱ ᱢᱤᱫ ᱯᱟᱨᱠᱚᱢ ᱨᱮ ᱪᱮᱫᱟᱜ ᱵᱟᱵᱮᱱ ᱜᱤᱛᱤᱡ ᱫᱩᱲᱩᱵᱚᱜᱼᱟ? ᱱᱚᱣᱟ ᱠᱚ ᱯᱨᱚᱥᱱᱚ ᱢᱮᱱᱟᱜᱼᱟ ᱛᱚ᱾ ᱛᱟᱦᱞᱮ ᱱᱚᱣᱟ ᱠᱚᱫᱚ ᱥᱚᱢᱟᱡᱽ ᱨᱮᱱᱟᱜ ᱠᱟᱴᱷᱟᱢᱳ ᱠᱟᱱᱟ᱾ ᱱᱚᱣᱟ ᱠᱟᱴᱷᱟᱢᱳ ᱡᱩᱫᱤ ᱟᱢᱮᱢ ᱢᱮᱱᱟ ᱡᱮ ᱪᱮᱫᱟᱜ ᱠᱟᱛᱮ, ᱛᱟᱦᱞᱮ ᱠᱷᱟᱱ ᱫᱚ ᱢᱩᱥᱠᱤᱞ ᱜᱮᱭᱟ᱾ ᱱᱮᱛᱟᱨ ᱢᱟ ᱱᱚᱝᱠᱟ ᱦᱚᱸ ᱧᱮᱞᱚᱜᱼᱟ, ᱡᱟᱦᱟᱸᱭ ᱡᱟᱦᱟᱸ ᱨᱮ ᱠᱩᱥᱤᱭᱮᱱᱟ ᱠᱤᱱ, ᱧᱟᱯᱟᱢᱮᱱᱟ ᱠᱤᱱ, ᱯᱷᱳᱱ ᱛᱮ ᱟᱹᱜᱩ ᱠᱮᱫᱮᱭᱟᱭ᱾ ᱱᱚᱣᱟ ᱫᱚ ᱚᱠᱚᱭ ᱦᱚᱸ ᱵᱟᱫᱷᱟ ᱫᱚ ᱵᱟᱭ ᱪᱟᱞᱟᱜ ᱠᱟᱱᱟ, ᱠᱤᱱᱛᱩ ᱥᱚᱢᱟᱡᱽ ᱨᱮᱱᱟᱜ ᱞᱟᱝ ᱜᱟᱞᱢᱟᱨᱟᱜ ᱠᱟᱱᱟ᱾ ᱥᱚᱢᱟᱡᱽ ᱨᱮᱱᱟᱜ ᱜᱟᱞᱢᱟᱨᱟᱣ ᱞᱮᱠᱟ ᱠᱟᱛᱮ ᱫᱚ ᱩᱱ ᱵᱤᱫᱟᱹᱞ ᱨᱮᱫᱚ ᱱᱚᱜᱼᱚ ᱱᱚᱝᱠᱟ ᱠᱟᱛᱮ ᱥᱚᱢᱟᱡᱽ ᱠᱚ ᱵᱮᱱᱟᱣ ᱨᱟᱠᱟᱵ ᱞᱮᱫᱟ᱾ ᱟᱨ ᱚᱱᱟ ᱫᱚ ᱱᱤᱛ ᱦᱚᱸ ᱟᱭᱢᱟ ᱡᱟᱭᱜᱟ ᱨᱮᱜᱮ ᱥᱟᱵ ᱫᱚᱦᱚ ᱢᱮᱱᱟᱜᱼᱟ, ᱥᱟᱵ ᱠᱟᱛᱮ ᱠᱚ ᱡᱚᱜᱟᱣ ᱡᱚᱛᱚᱱ ᱫᱚᱦᱚ ᱢᱮᱱᱟᱜᱼᱟ, ᱠᱤᱱᱛᱩ ᱵᱮᱥᱤᱨ ᱵᱷᱟᱜᱽ ᱡᱟᱭᱜᱟ ᱨᱮᱜᱮ ᱛᱮᱦᱮᱧ ᱟᱫᱚᱜ ᱠᱟᱱᱟ᱾ ᱱᱚᱣᱟ ᱟᱫᱚᱜ ᱠᱟᱱ ᱫᱤᱱ ᱨᱮ ᱤᱧ ᱫᱚ ᱵᱟᱱᱟᱨ ᱥᱮᱫ ᱜᱮ ᱯᱚᱠᱠᱷᱚ ᱜᱮ, ᱤᱧ ᱫᱚ ᱠᱳᱱᱳ ᱨᱤᱡᱤᱴ ᱨᱮᱫᱚ ᱵᱟᱹᱱᱩᱧᱟ ᱡᱮ ᱟᱫ ᱠᱷᱟᱱ ᱫᱚ ᱵᱟᱹᱵᱩ ᱡᱚᱛᱚ ᱵᱚᱱ ᱪᱟᱯᱟᱫ ᱜᱤᱰᱤ ᱠᱟᱜᱼᱟ ᱥᱚᱢᱟᱡᱽ ᱨᱮᱱᱟᱜ᱾ ᱢᱟᱹᱡᱷᱤ ᱥᱤᱥᱴᱮᱢ ᱠᱷᱚᱱ ᱮᱦᱚᱵ ᱠᱟᱛᱮ ᱡᱟᱦᱟᱸ ᱛᱤᱱᱟᱹᱜ ᱢᱮᱱᱟᱜ ᱛᱟᱵᱚᱱᱟ ᱟᱵᱚᱣᱟᱜ ᱥᱚᱢᱟᱡᱽ ᱨᱮᱱᱟᱜ ᱢᱩᱞᱫᱷᱚᱱ ᱥᱮ ᱯᱨᱚᱯᱟᱨᱴᱤ, ᱱᱚᱣᱟ ᱠᱚ ᱪᱟᱯᱟᱫ ᱜᱤᱰᱤ ᱠᱟᱛᱮ ᱱᱟᱣᱟ ᱢᱤᱫᱴᱮᱱ ᱵᱚᱱ ᱵᱮᱱᱟᱣᱟ, ᱟᱯᱟᱱ ᱟᱹᱯᱤᱱ ᱵᱚᱱ ᱛᱟᱦᱮᱱᱟ᱾ ᱡᱚᱢᱟᱵᱚᱱ, ᱧᱩᱭᱟᱵᱚᱱ, ᱟᱭᱮᱥᱟᱵᱚᱱ, ᱥᱮᱛᱟ ᱞᱮᱠᱟ, ᱥᱩᱠᱨᱤ ᱞᱮᱠᱟ, ᱰᱟᱝᱨᱤ ᱠᱟᱰᱟ ᱞᱮᱠᱟ, ᱵᱤᱨ ᱨᱮᱱ ᱡᱤᱵᱽ ᱡᱤᱭᱟᱹᱞᱤ ᱞᱮᱠᱟ, ᱚᱥᱩᱵᱤᱫᱷᱟ ᱪᱮᱫ ᱦᱚᱸ ᱵᱟᱹᱱᱩᱜᱼᱟ᱾ ᱤᱧ ᱡᱟᱦᱟᱸᱭ ᱠᱩᱲᱤᱧ ᱠᱩᱥᱤᱭᱟᱫᱮᱭᱟ, ᱟᱹᱜᱩ ᱠᱮᱫᱮᱭᱟᱹᱧ, ᱫᱚᱦᱚ ᱠᱮᱫᱮᱭᱟᱹᱧ, ᱟᱵᱟᱨ ᱡᱚᱛᱚ ᱫᱤᱱᱤᱧ ᱛᱟᱦᱮᱱᱟ, ᱛᱟᱦᱮᱸᱭᱮᱱᱟ, ᱜᱚᱡ ᱢᱟ ᱦᱩᱭᱩᱜ ᱜᱮ, ᱱᱚᱣᱟ ᱠᱚᱢᱚᱱ ᱵᱮᱯᱟᱨ, ᱡᱚᱱᱢᱚ ᱞᱮᱱᱠᱷᱟᱱ ᱜᱩᱡᱩᱜ ᱦᱩᱭᱩᱜᱼᱟ᱾ ᱦᱮᱸ, ᱥᱚᱝᱥᱟᱨ ᱠᱮᱫᱟᱞᱤᱧ, ᱪᱟᱞᱟᱣ ᱮᱱᱟᱞᱤᱧ, ᱵᱟᱥ, ᱵᱷᱩᱞ ᱤᱫᱤᱜᱼᱟ᱾ ᱠᱤᱱᱛᱩ ᱥᱚᱢᱟᱡᱽ ᱨᱮᱱᱟᱜ ᱯᱚᱨᱤᱠᱟᱴᱷᱟᱢᱳ ᱪᱮᱫ ᱮ ᱞᱟᱹᱭᱟ? ᱢᱤᱫᱴᱟᱝ ᱱᱚᱝᱠᱟᱱ ᱥᱚᱢᱟᱡᱽ ᱢᱮᱱᱟᱜᱼᱟ ᱠᱤ ᱡᱟᱦᱟᱸ ᱨᱮ ᱯᱚᱨᱤᱠᱟᱴᱷᱟᱢᱳ ᱢᱮᱱᱟᱜ ᱛᱟᱠᱚᱣᱟ? ᱟᱵᱚᱣᱟᱜ ᱛᱮᱫ ᱥᱟᱵ ᱫᱚᱦᱚ ᱢᱮ, ᱚᱱᱞᱤ ᱥᱟᱱᱛᱟᱲ, ᱟᱹᱫᱤᱵᱟᱹᱥᱤᱭᱟᱜ ᱠᱟᱛᱷᱟ ᱫᱚ ᱦᱤᱲᱤᱧ ᱠᱟᱜ ᱢᱮ, ᱚᱱᱞᱤ ᱥᱟᱱᱛᱟᱲᱟᱜ ᱢᱮᱱᱟᱜᱼᱟ᱾ ᱮᱵᱟᱨ ᱱᱚᱣᱟ ᱦᱚᱸ ᱡᱩᱫᱤ ᱥᱟᱱᱛᱟᱲ ᱠᱚᱵᱚᱱ ᱢᱮᱱᱟ ᱡᱚᱛᱚ ᱠᱚᱜᱮ, ᱦᱮᱸ, ᱪᱟᱯᱟᱫ ᱜᱤᱰᱤ ᱠᱟᱜ ᱢᱟ, ᱤᱧᱟᱹᱜ ᱫᱚ ᱠᱳᱱᱳ ᱚᱥᱩᱵᱤᱫᱷᱟ ᱫᱚ ᱵᱟᱹᱱᱩᱜᱼᱟ᱾ ᱡᱟᱦᱟᱸ ᱥᱮᱫ ᱠᱚ ᱪᱟᱞᱟᱜᱼᱟ, ᱚᱱᱛᱮ ᱜᱮ ᱪᱟᱞᱟᱜ ᱦᱩᱭᱩᱜᱼᱟ ᱛᱚ᱾ ᱛᱚᱵᱮ ᱤᱧ ᱵᱮᱠᱛᱤᱜᱚᱛᱚ ᱵᱷᱟᱵᱮ ᱫᱚ ᱡᱚᱛᱫᱤᱱ ᱡᱤᱭᱚᱱ ᱤᱧ ᱛᱟᱦᱮᱱᱟ, ᱛᱚᱛᱫᱤᱱ ᱫᱚ ᱱᱚᱣᱟ ᱠᱚᱫᱚ ᱤᱧ ᱫᱚᱧ ᱥᱟᱵ ᱫᱚᱦᱚ ᱠᱟᱜᱼᱟ᱾ ᱡᱚᱛᱚ ᱠᱚ ᱫᱟᱹᱲ ᱪᱟᱵᱟᱭ ᱨᱮᱦᱚᱸ, ᱪᱟᱯᱟᱫ ᱜᱤᱰᱤ ᱠᱟᱜ ᱨᱮᱦᱚᱸ, ᱤᱧ ᱫᱚ ᱵᱟᱹᱧ ᱪᱟᱯᱟᱫ ᱜᱤᱰᱤᱭᱟ᱾ ᱪᱮᱫᱟᱜ? ᱱᱚᱣᱟ ᱡᱟᱹᱛᱤ ᱨᱤᱧ ᱡᱚᱱᱢᱚ ᱟᱠᱟᱱᱟ, ᱱᱚᱣᱟ ᱥᱚᱢᱟᱡᱽ ᱨᱤᱧ ᱡᱚᱱᱢᱚ ᱟᱠᱟᱱᱟ, ᱱᱚᱣᱟ ᱡᱟᱹᱛᱤ ᱨᱮᱱᱟᱜ ᱠᱚᱲᱟᱢ ᱛᱚᱣᱟ ᱱᱩᱱᱩ ᱠᱟᱛᱮᱧ ᱦᱟᱨᱟ ᱟᱠᱟᱱᱟ, ᱱᱚᱣᱟᱧ ᱦᱤᱲᱤᱧᱟ? ᱛᱟᱛᱮ ᱦᱚᱲ ᱠᱚ ᱢᱤᱛᱟᱹᱧ ᱪᱚ ᱟᱸᱫᱷᱟ ᱯᱟᱹᱛᱭᱟᱹᱣ ᱨᱮ ᱛᱟᱦᱮᱸ ᱪᱚ, ᱦᱚᱲ ᱠᱚ ᱢᱮᱱ ᱪᱚ ᱵᱮᱠᱰᱮᱴᱮᱰ ᱜᱮᱭᱟᱭ, ᱦᱚᱲ ᱫᱚ ᱚᱱᱮᱠ ᱠᱤᱪᱷᱩ ᱠᱚ ᱢᱮᱱᱟ᱾ ᱠᱤᱱᱛᱩ ᱦᱚᱲ ᱠᱚ ᱢᱮᱱ ᱨᱮᱦᱚᱸ ᱤᱧ ᱫᱚ ᱵᱟᱹᱵᱩᱧ ᱛᱟᱦᱮᱱᱟ, ᱡᱚᱛᱚ ᱫᱤᱱ ᱵᱟᱹᱧ ᱜᱩᱡᱩᱜ ᱠᱟᱱ, ᱡᱚᱛᱚ ᱫᱤᱱ ᱱᱚᱣᱟ ᱫᱷᱩᱲᱤ ᱫᱷᱟᱹᱨᱛᱤ ᱵᱟᱹᱧ ᱵᱟᱹᱜᱤᱭᱟᱜ ᱠᱟᱱ᱾ ᱪᱮᱫᱟᱜ ᱱᱚᱣᱟ ᱠᱩᱲᱤ ᱦᱚᱯᱚᱱ ᱨᱟᱭᱵᱟᱨ ᱠᱟᱛᱷᱟ ᱡᱟᱦᱟᱸ ᱟᱢᱮᱢ ᱞᱟᱹᱭᱫᱟ ᱥᱮ ᱵᱤᱡᱳᱲ ᱦᱚᱲ ᱠᱚᱣᱟᱜ ᱨᱟᱭᱵᱟᱨ ᱨᱮᱱᱟᱜ ᱠᱟᱛᱷᱟ, ᱱᱚᱝᱠᱟ ᱪᱮᱫᱟᱜ ᱠᱟᱛᱷᱟ ᱨᱮᱱᱟᱜ ᱫᱚ ᱟᱫᱚ ᱛᱮᱞᱟ ᱫᱚ ᱵᱟᱹᱱᱩᱜᱼᱟ᱾ ᱵᱟᱹᱱᱩᱜᱼᱟ ᱫᱚ ᱚᱱᱟᱧ ᱢᱮᱱ ᱠᱮᱫ ᱡᱮ ᱱᱩᱠᱩ ᱦᱚᱲ ᱫᱚ ᱡᱮᱦᱮᱛᱩ ᱠᱚ ᱫᱩᱠ ᱟᱠᱟᱱᱟ, ᱫᱩᱠ ᱦᱚᱲ ᱫᱚ ᱥᱟᱫᱷᱟᱨᱚᱱᱚᱛᱚ ᱚᱱᱠᱟᱱ ᱡᱟᱭᱜᱟ ᱨᱮᱫᱚ ᱵᱟᱠᱚ ᱤᱫᱤ ᱠᱚᱣᱟ᱾ ᱩᱱᱤ ᱚᱱᱟ ᱠᱚ ᱫᱤᱥᱟᱹ ᱦᱮᱡ ᱟᱭᱟ, ᱟᱵᱟᱨ ᱡᱤᱣᱤ ᱞᱚᱜ ᱛᱟᱭᱟ᱾ ᱱᱚᱣᱟ ᱠᱚ ᱢᱤᱱᱤᱝ ᱮᱫ ᱛᱟᱦᱮᱱᱟ ᱡᱮ ᱢᱤᱫᱴᱟᱝ ᱦᱚᱲ ᱢᱚᱱᱮ ᱠᱟᱜ ᱢᱮ ᱡᱟᱦᱟᱸᱭ ᱮᱠᱟ ᱪᱷᱟᱹᱸᱰᱟᱹ ᱠᱟᱱᱟᱭ ᱥᱮ ᱮᱠᱞᱟᱣ ᱠᱟᱱᱟᱭ, ᱮᱵᱟᱨ ᱩᱱᱤ ᱢᱤᱫᱴᱮᱱ ᱢᱚᱡᱽ ᱧᱚᱜ ᱡᱟᱦᱟᱸ ᱴᱷᱮᱡ ᱮ ᱧᱮᱞᱟ, ᱟᱭᱟᱜ ᱠᱟᱛᱷᱟ ᱩᱱ ᱫᱚ ᱫᱤᱥᱟᱹ ᱦᱮᱡ ᱟᱭᱟ, ᱟᱹᱞᱤᱧ ᱦᱚᱸ ᱱᱚᱝᱠᱟ ᱡᱚᱲ ᱞᱤᱧ ᱛᱟᱦᱮᱸ ᱞᱮᱱᱠᱷᱟᱱ ᱱᱚᱝᱠᱟ ᱞᱤᱧ ᱛᱟᱦᱮᱸ ᱠᱚᱜᱼᱟ, ᱛᱤᱦᱤᱧ ᱵᱟᱹᱱᱩᱭ ᱛᱤᱧ ᱛᱮ ᱱᱚᱝᱠᱟ ᱦᱟᱞᱮ ᱰᱟᱞᱮ ᱚᱵᱚᱥᱛᱷᱟ, ᱱᱚᱣᱟ ᱠᱚ ᱫᱤᱥᱟᱹ ᱦᱮᱡ ᱟᱭ ᱛᱮ ᱚᱱᱟ ᱵᱟᱝ ᱡᱟᱛᱮ ᱟᱞᱚᱭ ᱫᱤᱥᱟᱹᱭ ᱢᱟ, ᱚᱱᱟ ᱦᱚᱛᱮᱡ ᱛᱮ ᱩᱱᱤ ᱫᱚ ᱥᱟᱦᱟ ᱨᱮᱠᱚ ᱫᱚᱦᱚ᱾ ᱛᱟᱨ ᱢᱟᱱᱮ ᱚᱪᱪᱷᱩᱛ ᱫᱚ ᱵᱟᱝ ᱡᱮ ᱩᱱᱤ ᱮᱠᱫᱚᱢ ᱱᱚᱣᱟ ᱠᱚᱨᱮ ᱵᱮᱨᱤᱠᱮᱰ ᱢᱮᱱᱟᱜ ᱛᱟᱭᱟ ᱥᱳᱥᱟᱭᱴᱤ ᱨᱮᱱᱟᱜ ᱱᱤᱭᱚᱢ ᱞᱮᱠᱟ ᱠᱟᱛᱮ, ᱚᱸᱰᱮ ᱫᱚ ᱵᱟᱝ ᱠᱟᱱᱟ ᱠᱟᱛᱷᱟ ᱫᱚ᱾ ᱥᱟᱫᱷᱟᱨᱚᱱᱚᱛᱚ ᱚᱱᱟᱛᱮ ᱱᱟᱯᱟᱭ ᱠᱟᱹᱢᱤ ᱨᱮᱫᱚ ᱵᱟᱝ ᱠᱚ ᱞᱟᱦᱟ ᱠᱚᱣᱟ, ᱡᱮ ᱵᱟᱝ ᱱᱟᱯᱟᱭᱟᱜ ᱠᱟᱹᱢᱤ ᱛᱚ, ᱦᱮᱸ ᱢᱟ ᱛᱟᱦᱞᱮ ᱱᱩᱭ ᱵᱟᱫ ᱠᱟᱛᱮ ᱱᱩᱭ ᱞᱟᱦᱟ ᱠᱟᱭ ᱢᱮ, ᱱᱚᱝᱠᱟᱭᱟᱠᱚ ᱟᱨᱠᱤ᱾ ᱟᱫᱚ ᱟᱢ ᱡᱟᱦᱟᱸ ᱠᱟᱛᱷᱟᱢ ᱞᱟᱹᱭᱫᱟ ᱡᱮ ᱡᱮᱢᱚᱱ ᱥᱟᱵ ᱠᱟᱜ ᱢᱮ ᱤᱧ ᱛᱤᱦᱤᱧ ᱢᱤᱫᱴᱮᱡ ᱠᱟᱛᱷᱟᱧ ᱞᱟᱹᱭᱫᱟ, ᱢᱤᱫᱴᱮᱱ ᱦᱚᱲ, ᱜᱚᱜᱚ ᱦᱚᱲ, ᱵᱟᱵᱟ ᱦᱚᱲᱮ ᱵᱚᱸᱜᱟ ᱫᱤᱥᱚᱢ ᱠᱮᱫ ᱛᱟᱭᱟ, ᱛᱟᱦᱞᱮ ᱩᱱᱤ ᱵᱟᱯᱞᱟ ᱨᱮ ᱡᱟᱦᱟᱸ ᱥᱤᱸᱫᱩᱨ ᱟᱨ ᱢᱮᱲᱦᱮᱫ ᱥᱟᱠᱟᱢ ᱚᱱᱠᱟ ᱫᱚ ᱚᱱᱟ ᱫᱚ ᱵᱚᱡ ᱦᱩᱭᱩᱜ ᱠᱟᱱ ᱛᱟᱭᱟ ᱟᱵᱚ ᱥᱚᱢᱟᱡᱽ ᱨᱮᱱᱟᱜ ᱱᱤᱭᱚᱢ ᱞᱮᱠᱟ ᱠᱟᱛᱮ᱾ ᱛᱚ ᱠᱚᱢᱚᱱ ᱜᱚᱡ ᱟᱨ ᱠᱚᱢᱚᱱ, ᱦᱮᱸ, ᱡᱚᱱᱢᱚ ᱡᱮᱢᱚᱱ ᱦᱩᱭᱩᱜᱼᱟ ᱛᱮᱢᱚᱱ ᱠᱚᱢᱚᱱ ᱜᱚᱡ ᱫᱚ ᱦᱩᱭᱩᱜ ᱜᱮᱭᱟ᱾ ᱛᱟᱦᱞᱮ ᱜᱚᱡ ᱞᱮᱱᱠᱷᱟᱱ ᱡᱩᱫᱤ ᱚᱱᱟ ᱥᱤᱸᱫᱩᱨ ᱟᱨ ᱢᱮᱲᱦᱮᱫ ᱥᱟᱠᱟᱢ ᱵᱟᱭ ᱜᱤᱰᱤ ᱠᱟᱜᱼᱟ, ᱪᱮᱫ ᱪᱤᱠᱟᱹᱜᱼᱟ? ᱪᱤᱠᱟᱹᱜᱼᱟ? ᱪᱮᱫᱟᱜ ᱜᱤᱰᱤ ᱦᱩᱭᱩᱜ ᱛᱟᱭᱟ? ᱱᱚᱣᱟ ᱱᱚᱝᱠᱟ, ᱢᱟᱱᱮ, ᱱᱮᱜᱮᱴᱤᱵᱷ ᱠᱚᱥᱪᱮᱱ ᱱᱚᱣᱟ ᱫᱚᱧ ᱢᱮᱱᱫᱟ᱾ ᱟᱫᱚ ᱚᱱᱠᱟᱱᱟᱜ ᱠᱚᱥᱪᱮᱱ ᱵᱟᱝ ᱠᱟᱛᱮ ᱥᱳᱥᱟᱭᱴᱤ ᱨᱮᱱᱟᱜ ᱡᱟᱦᱟᱸ ᱠᱟᱴᱷᱟᱢᱳ ᱠᱟᱱᱟ, ᱚᱱᱟ ᱠᱟᱴᱷᱟᱢᱳ ᱫᱚ ᱥᱟᱵ ᱫᱚᱦᱚ ᱫᱚᱨᱠᱟᱨ ᱠᱟᱱᱟ᱾ ᱡᱚᱛᱚ ᱡᱟᱹᱛᱤ ᱨᱮᱱᱟᱜ ᱡᱟᱹᱛᱤ ᱥᱚᱛᱛᱟ᱾ ᱪᱮᱫᱟᱜ ᱜᱤᱰᱤ ᱦᱩᱭᱩᱜ ᱛᱟᱭᱟ? ᱪᱮᱫᱟᱜ ᱥᱮ ᱚᱱᱟ ᱫᱚ ᱟᱡᱤᱡ ᱡᱟᱶᱟᱭ ᱛᱟᱭ ᱮᱢᱟᱫᱮ ᱛᱟᱦᱮᱸᱫ, ᱩᱱᱤᱭᱟᱜ ᱧᱩᱛᱩᱢ ᱛᱮ ᱦᱚᱨᱚᱜ ᱞᱮᱫᱟᱭ, ᱚᱱᱟ ᱫᱟᱨᱟᱭ ᱛᱮ ᱜᱤᱰᱤ ᱦᱩᱭᱩᱜ ᱛᱟᱭᱟ᱾ ᱵᱟᱝ, ᱮᱢᱟᱫᱮ ᱛᱟᱦᱮᱱᱟ, ᱚᱱᱟ ᱫᱚ ᱵᱟᱫᱽᱫᱷᱚ ᱵᱟᱫᱷᱚᱠᱚᱛᱟ ᱫᱚ ᱚᱠᱟ ᱨᱮᱦᱚᱸ ᱚᱞ ᱫᱚ ᱵᱟᱹᱱᱩᱜᱼᱟ᱾ ᱵᱟᱫᱽᱫᱷᱚ ᱫᱚ ᱵᱟᱹᱱᱩᱜᱼᱟ ᱡᱮ ᱚᱱᱟ ᱵᱚᱡ ᱜᱮ ᱦᱩᱭᱩᱜ ᱛᱟᱭᱟ᱾ ᱟᱫᱚ ᱚᱱᱠᱟ ᱜᱮ ᱦᱚᱸᱜᱼᱚᱭ ᱪᱮᱫᱟᱜ ᱠᱟᱛᱷᱟ ᱫᱚ, ᱢᱟᱱᱮ ᱪᱮᱫ ᱞᱮᱠᱟ, ᱵᱟᱹᱧ ᱢᱮᱱᱫᱟ, ᱚᱱᱟ ᱫᱚ ᱫᱩᱠ ᱡᱟᱞᱟ, ᱩᱱᱤ ᱫᱩᱠ ᱠᱷᱚᱱ, ᱫᱩᱠ ᱨᱮ ᱯᱟᱲᱟᱣ ᱟᱠᱟᱱ ᱦᱚᱲ ᱫᱚ ᱟᱨᱚ ᱫᱩᱠ ᱨᱮ ᱟᱞᱚᱭ ᱯᱟᱲᱟᱜ ᱢᱟ, ᱫᱩᱠ ᱟᱞᱚᱭ ᱫᱤᱥᱟᱹᱭ ᱢᱟ, ᱚᱱᱟ ᱦᱚᱛᱮᱡ ᱛᱮᱜᱮ ᱱᱚᱝᱠᱟᱱ ᱵᱮᱨᱤᱠᱮᱰ ᱠᱚᱫᱚ ᱠᱚ ᱫᱚᱦᱚ ᱞᱮᱫᱟ᱾ ᱵᱟᱝ, ᱱᱚᱣᱟ ᱠᱚᱫᱚ ᱵᱮᱨᱤᱠᱮᱰ ᱫᱚᱦᱚ ᱠᱟᱜ ᱫᱚᱨᱠᱟᱨ ᱠᱟᱱᱟ᱾ ᱚᱱᱟ ᱛᱮᱫᱚ ᱠᱤᱱᱛᱩ ᱩᱱ ᱵᱤᱫᱟᱹᱞ ᱨᱮᱫᱚ ᱥᱚᱢᱟᱡᱽ ᱫᱚ ᱟᱨᱦᱚᱸ ᱱᱟᱯᱟᱭ ᱛᱟᱦᱮᱱ ᱠᱟᱱ ᱛᱟᱦᱮᱱᱟ᱾ ᱥᱚᱢᱟᱡᱽ ᱫᱚ ᱟᱨᱦᱚᱸ ᱨᱤᱞᱟᱹᱢᱟᱞᱟ ᱛᱟᱦᱮᱱ ᱠᱟᱱ ᱛᱟᱦᱮᱱᱟ᱾ ᱱᱤᱛᱚᱜ ᱥᱚᱢᱟᱡᱽ ᱵᱟᱹᱲᱤᱡᱚᱜ ᱠᱟᱱᱟ, ᱥᱚᱢᱟᱡᱽ ᱵᱚᱰᱮᱜ ᱠᱟᱱᱟ, ᱥᱩᱫᱷᱩ ᱢᱟᱛᱨᱚ ᱦᱚᱸᱜᱼᱚ ᱱᱚᱣᱟ ᱞᱮᱠᱟᱱᱟᱜ ᱠᱤᱪᱷᱩ ᱠᱨᱤᱴᱤᱠᱮᱞ ᱠᱚᱥᱪᱟᱱ ᱟᱨ ᱚᱵᱟᱧᱪᱤᱛᱚ ᱠᱚᱥᱪᱟᱱ ᱦᱚᱛᱮᱡ ᱛᱮᱜᱮ ᱟᱨ ᱚᱵᱟᱧᱪᱤᱛᱚ ᱠᱟᱹᱢᱤ ᱦᱚᱛᱮᱡ ᱛᱮᱜᱮ ᱛᱮᱦᱮᱧ ᱱᱚᱝᱠᱟᱱ ᱚᱵᱚᱥᱛᱷᱟ ᱥᱮ ᱱᱚᱝᱠᱟᱱ ᱦᱟᱞᱮ ᱰᱟᱞᱮ ᱦᱩᱭᱩᱜ ᱠᱟᱱᱟ᱾ ᱢᱤᱫ ᱥᱮᱫ ᱡᱮᱢᱚᱱ ᱵᱷᱟᱹᱜᱤ ᱜᱮ ᱢᱮᱱᱟᱜ ᱵᱚᱱᱟ, ᱵᱷᱟᱹᱜᱤᱜ ᱠᱟᱱᱟ ᱵᱚᱱ, ᱠᱤᱱᱛᱩ ᱢᱤᱫ ᱥᱮᱱ ᱫᱚ ᱟᱨᱦᱚᱸ ᱟᱹᱰᱤ ᱠᱚᱡ ᱵᱚᱱ ᱟᱫ ᱤᱫᱤᱭᱮᱫ ᱛᱟᱵᱚᱱᱟ᱾ ᱟᱨ ᱟᱫ ᱟᱫ ᱛᱮ ᱢᱤᱫ ᱫᱤᱱ ᱱᱚᱝᱠᱟᱜᱼᱟ, ᱡᱮᱢᱚᱱ ᱟᱫ ᱟᱫ ᱛᱮ, ᱟᱫ ᱟᱫ ᱛᱮ ᱦᱚᱭᱛᱳᱢ ᱧᱮᱞᱟ ᱟᱫᱚ ᱪᱮᱫ ᱦᱚᱸ ᱵᱟᱹᱱᱩᱜᱼᱟ, ᱮᱠᱫᱚᱢ ᱴᱳᱴᱟᱞ ᱡᱩᱫᱟᱹ ᱨᱚᱠᱚᱢ ᱤᱭᱟᱹ ᱨᱮᱵᱚᱱ ᱵᱚᱞᱚ ᱟᱠᱟᱱᱟ᱾ ᱢᱟᱱᱮ ᱢᱤᱫᱴᱟᱝ ᱡᱩᱫᱟᱹ ᱥᱳᱥᱟᱭᱴᱤ ᱵᱮᱱᱟᱣ ᱟᱠᱟᱱᱟ ᱟᱨ ᱚᱱᱟ ᱥᱳᱥᱟᱭᱴᱤ ᱨᱮ ᱟᱵᱚ ᱵᱚᱱ ᱵᱤᱞᱚᱝᱥ ᱮᱫᱟ᱾ ᱦᱚᱭᱛᱳ ᱚᱱᱟ ᱫᱚ ᱯᱤᱲᱦᱤ ᱠᱮ ᱯᱤᱲᱦᱤ ᱟᱨᱚ ᱥᱚᱢᱚᱭ ᱞᱟᱜᱟᱜᱼᱟ, ᱮᱴ ᱫᱮᱴ ᱢᱳᱢᱮᱱᱴ ᱫᱚ ᱵᱟᱝ, ᱛᱚᱵᱮ ᱦᱩᱭᱩᱜᱼᱟ᱾ ᱡᱮᱦᱮᱛᱩ ᱵᱚᱱ ᱟᱫ ᱤᱫᱤᱭᱮᱫᱟ ᱢᱤᱫᱴᱟᱝ ᱢᱤᱫᱴᱟᱝ, ᱟᱭᱢᱟ ᱡᱟᱭᱜᱟ ᱨᱮ ᱟᱭᱢᱟ ᱠᱤᱪᱷᱩ ᱵᱟᱝ ᱦᱩᱭᱩᱜᱼᱟ, ᱩᱱᱫᱚ ᱟᱢᱮᱢ ᱢᱮᱱᱟ ᱟᱞᱮ ᱥᱮᱫ ᱫᱚ ᱱᱚᱝᱠᱟ, ᱤᱧ ᱢᱮᱱᱟᱹᱧ ᱟᱞᱮ ᱥᱮᱫ ᱫᱚ ᱱᱚᱝᱠᱟ, ᱛᱟᱦᱞᱮ ᱟᱯᱮ ᱥᱮᱫ, ᱟᱞᱮ ᱥᱮᱫ᱾ ᱪᱚᱞᱚ ᱜᱚᱢᱠᱮ, ᱟᱨᱚ ᱛᱟᱭᱚᱢ ᱫᱟᱨᱟᱢ ᱵᱚᱱ ᱠᱟᱛᱷᱟᱜ ᱟᱵᱚᱱ, ᱡᱟᱦᱟᱸ ᱞᱮᱠᱟ ᱫᱚ ᱵᱟᱯᱞᱟ ᱨᱮᱱᱟᱜ ᱯᱩᱭᱞᱩ ᱡᱟᱦᱟᱸ ᱫᱷᱟᱯ ᱠᱟᱱᱟ, ᱯᱩᱭᱞᱩ ᱡᱟᱦᱟᱸ ᱯᱟᱨᱴ ᱠᱟᱱᱟ, ᱚᱱᱟ ᱤᱫᱤ ᱠᱟᱛᱮ ᱵᱚᱱ ᱜᱟᱞᱢᱟᱨᱟᱣ ᱮᱱᱟ, ᱡᱟᱦᱟᱸ ᱫᱚ ᱨᱟᱭᱵᱟᱨ ᱤᱫᱤ ᱠᱟᱛᱮ, ᱨᱟᱭᱵᱟᱹᱥᱤᱭᱟᱹ ᱤᱫᱤ ᱠᱟᱛᱮ᱾ ᱦᱟᱯᱮᱱ ᱫᱟᱨᱟᱢ ᱨᱮ ᱵᱟᱯᱞᱟ ᱤᱫᱤ ᱠᱟᱛᱮ ᱰᱤᱴᱮᱞᱥ ᱛᱮᱵᱚᱱ ᱠᱟᱛᱷᱟᱜᱼᱟ, ᱯᱩᱨᱟᱹ ᱮᱛᱚᱦᱚᱵ ᱠᱷᱚᱱᱟᱜ ᱢᱩᱪᱟᱹᱫ ᱫᱷᱟᱹᱵᱤᱡ ᱵᱚᱱ ᱠᱟᱛᱷᱟᱜᱼᱟ, ᱥᱟᱱᱟᱢ ᱞᱮᱠᱟᱱᱟᱜ ᱛᱮᱞᱟ ᱵᱚᱱ ᱧᱟᱢᱟ ᱥᱮ ᱚᱠᱟ ᱞᱮᱠᱟ ᱠᱚ ᱵᱟᱯᱞᱟᱜᱼᱟ, ᱥᱟᱱᱟᱢ ᱞᱮᱠᱟᱱᱟᱜ ᱠᱟᱛᱷᱟ ᱵᱚᱱ ᱠᱟᱛᱷᱟᱜᱼᱟ᱾ ᱪᱚᱱᱰᱤ ᱪᱚᱨᱚᱱ ᱜᱚᱢᱠᱮ, ᱟᱭᱢᱟ ᱥᱟᱨᱦᱟᱣ ᱱᱩᱱᱟᱹᱜ ᱜᱷᱟᱹᱲᱤᱡ ᱚᱠᱛᱚ ᱮᱢ ᱞᱟᱹᱜᱤᱫ ᱛᱮ᱾ ᱚᱱᱟ ᱥᱟᱶᱛᱮ ᱫᱤᱥᱚᱢ ᱦᱚᱲ ᱠᱚ ᱟᱯᱮ ᱠᱚᱣᱟᱜ ᱡᱟᱦᱟᱸ ᱩᱭᱦᱟᱹᱨ ᱫᱷᱟᱨᱟ ᱱᱤᱦᱟᱹᱛ ᱠᱚᱢᱮᱱᱴ ᱛᱟᱞᱟᱛᱮ ᱥᱚᱫᱚᱨ ᱛᱟᱵᱚᱱ ᱯᱮ, ᱵᱷᱤᱰᱤᱭᱳ ᱡᱟᱹᱥᱛᱤ ᱠᱷᱚᱱᱟᱜ ᱡᱟᱹᱥᱛᱤ ᱥᱮᱭᱟᱨ ᱛᱟᱵᱚᱱ ᱯᱮ᱾ ᱢᱟ ᱠᱷᱟᱱ ᱢᱩᱪᱟᱹᱫ ᱨᱮ ᱟᱨ ᱢᱤᱫ ᱫᱷᱟᱣ ᱛᱮ ᱡᱚᱦᱟᱨ᱾ ᱡᱚᱦᱟᱨ ᱜᱚᱸᱥᱟᱭ ᱢᱟᱨᱟᱝ ᱵᱩᱨᱩ᱾